ᱱᱤᱛ ᱫᱚ ᱯᱩᱱ ᱯᱮᱡᱽ ᱨᱮᱭᱟᱜ ᱚᱝᱠᱚ ᱵᱚᱱ ᱠᱚᱨᱟᱣᱟ᱾ ᱛᱚ ᱱᱚᱰᱮ ᱧᱮᱞ ᱯᱮ ᱡᱮ ᱟᱵᱚ ᱵᱤᱨᱫᱟᱹᱜᱟᱲ ᱠᱷᱚᱱ ᱛᱤᱱᱟᱹᱜ ᱦᱩᱭᱱᱟ ᱱᱚᱰᱮ? 2 ᱟᱨ ᱛᱤᱱᱟᱹᱜ ᱢᱮᱱᱟᱜᱼᱟ? 6 ᱢᱮᱱᱟᱜᱼᱟ᱾ ᱛᱟᱦᱚᱞᱮ ᱪᱮᱫ ᱦᱩᱭᱱᱟ? 26, ᱦᱮᱸ, 6 ᱰᱤᱥᱮᱢᱵᱚᱨ, 26 ᱰᱤᱥᱮᱢᱵᱚᱨ ᱢᱟᱱᱮ ᱵᱤᱨ ᱥᱳᱲᱮ ᱠᱚ ᱤᱫᱤ ᱵᱚᱱᱟ᱾ ᱟᱪᱪᱷᱟ, ᱟᱵᱚ ᱪᱮᱫ ᱦᱩᱭᱱᱟ? ᱵᱤᱨᱫᱟᱹᱜᱟᱲ ᱠᱷᱚᱱ ᱢᱟᱱᱮ 26 ᱰᱤᱥᱮᱢᱵᱚᱨ ᱵᱤᱨ ᱥᱳᱲᱮ ᱠᱚ ᱤᱫᱤ ᱵᱚᱱᱟ᱾ ᱦᱚᱲᱟᱜ ᱢᱤᱫᱴᱮᱱ ᱵᱤᱨ ᱥᱳᱲᱮ ᱟᱵᱚᱣᱟᱜ ᱦᱩᱭᱩᱜ ᱜᱮᱭᱟ, ᱥᱚᱨᱦᱟᱭ ᱠᱚ ᱪᱮᱫ ᱞᱮᱠᱟ ᱦᱩᱭᱩᱜᱼᱟ, ᱚᱱᱠᱟ ᱥᱚᱨᱦᱟᱭ ᱵᱟᱦᱟ ᱟᱨᱦᱚᱸ ᱵᱤᱨ ᱥᱳᱲᱮ ᱚᱱᱠᱟ ᱦᱩᱭᱩᱜ ᱜᱮᱭᱟ᱾ ᱛᱚ ᱥᱠᱩᱞ ᱠᱷᱚᱱ ᱠᱚ ᱤᱫᱤᱭᱮᱫ ᱠᱚᱣᱟ᱾ ᱛᱚ ᱟᱵᱚ ᱵᱤᱨ ᱥᱳᱲᱮ ᱥᱮᱱᱚᱜ ᱞᱟᱹᱜᱤᱫ ᱢᱟᱱᱮ ᱢᱤᱫᱴᱟᱝ ᱛᱟᱞᱠᱟᱧ ᱵᱮᱱᱟᱣ ᱠᱮᱫᱟ᱾ ᱟᱪᱪᱷᱟ, ᱪᱮᱫ ᱦᱩᱭᱱᱟ? ᱟᱵᱚ ᱵᱤᱨ ᱥᱳᱲᱮ ᱥᱮᱱᱚᱜ ᱞᱟᱹᱜᱤᱫ ᱢᱤᱫᱴᱟᱝ ᱛᱟᱞᱠᱟᱧ ᱵᱮᱱᱟᱣ ᱠᱮᱫᱟ᱾ ᱟᱪᱪᱷᱟ, ᱪᱮᱫ ᱦᱩᱭᱱᱟ? ᱚᱸᱰᱮ ᱡᱮ ᱵᱤᱨ ᱥᱳᱲᱮ ᱠᱚ ᱪᱟᱞᱟᱜ, ᱡᱮ ᱩᱱᱠᱩ ᱫᱚ ᱯᱳᱭᱞᱳ ᱪᱟᱱᱟᱪ, ᱫᱚᱥᱟᱨ ᱪᱟᱱᱟᱪ, ᱛᱮᱥᱟᱨ ᱪᱟᱱᱟᱪ ᱟᱨ ᱯᱩᱱ ᱪᱟᱱᱟᱪ ᱨᱮᱱ ᱜᱤᱫᱽᱨᱟᱹ ᱢᱮᱱᱟᱜ ᱠᱚᱣᱟ᱾ ᱛᱚ ᱯᱳᱭᱞᱳ ᱪᱟᱱᱟᱪ ᱠᱷᱚᱱ ᱛᱤᱱᱟᱹᱜ ᱜᱟᱱ ᱜᱤᱫᱽᱨᱟᱹ, ᱫᱚᱥᱟᱨ ᱪᱟᱱᱟᱪ ᱠᱷᱚᱱ ᱛᱤᱱᱟᱹᱜ ᱜᱟᱱ, ᱛᱮᱥᱟᱨ ᱪᱟᱱᱟᱪ ᱠᱷᱚᱱ ᱛᱤᱱᱟᱹᱜ ᱜᱟᱱ ᱟᱨ ᱯᱩᱱ ᱪᱟᱱᱟᱪ ᱠᱷᱚᱱ᱾ ᱛᱚ ᱯᱳᱭᱞᱳ ᱪᱟᱱᱟᱪ ᱠᱷᱚᱱ ᱡᱟᱦᱟᱸᱭ ᱜᱤᱫᱽᱨᱟᱹ ᱠᱚ ᱤᱫᱤᱭᱮᱫ ᱠᱚᱣᱟ, ᱱᱚᱰᱮ ᱧᱮᱞ ᱯᱮ ᱛᱤᱱᱟᱹᱜ ᱜᱤᱫᱽᱨᱟᱹ ᱠᱚ ᱢᱮᱱ ᱠᱮᱫᱟ ᱡᱮ ᱢᱤᱫᱴᱮᱡ, ᱛᱤᱱᱟᱹᱜ ᱢᱮᱱᱟᱜᱼᱟ? 27 ᱡᱚᱱᱟ, ᱦᱮᱸ᱾ ᱟᱨ ᱪᱮᱫ ᱦᱩᱭᱱᱟ ᱱᱤᱭᱟᱹ? 31 ᱡᱚᱱᱟ, ᱦᱮᱸ᱾ ᱟᱨ ᱱᱤᱭᱟᱹ ᱪᱮᱫ ᱠᱟᱱᱟ? 29 ᱡᱚᱱᱟ᱾ ᱟᱨ ᱪᱮᱫ ᱦᱩᱭᱱᱟ? 25 ᱡᱚᱱᱟ᱾ ᱛᱚ ᱱᱚᱝᱠᱟ ᱯᱳᱭᱞᱳ ᱪᱟᱱᱟᱪ ᱠᱷᱚᱱ ᱱᱤᱱᱟᱹᱜ, ᱫᱚᱥᱟᱨ ᱪᱟᱱᱟᱪ ᱠᱷᱚᱱ ᱛᱮᱥᱟᱨ ᱪᱟᱱᱟᱪ, ᱴᱷᱤᱠ ᱜᱮᱭᱟ᱾ ᱛᱚ ᱱᱚᱰᱮ ᱧᱮᱞ ᱯᱮ, ᱚᱠᱟ ᱪᱟᱱᱟᱪ ᱠᱷᱚᱱ ᱛᱮᱥᱟᱨ ᱪᱟᱱᱟᱪ ᱨᱮᱱ ᱡᱟᱹᱥᱛᱤ ᱯᱟᱹᱴᱷᱩᱣᱟᱹ ᱵᱤᱨ ᱥᱳᱲᱮ ᱠᱚ ᱥᱮᱱᱚᱜ ᱠᱟᱱᱟ? ᱟᱪᱪᱷᱟ, ᱛᱮᱥᱟᱨ ᱪᱟᱱᱟᱪ ᱠᱷᱚᱱ, ᱢᱟᱱᱮ ᱛᱮᱥᱟᱨ ᱪᱟᱱᱟᱪ ᱠᱷᱚᱱ ᱡᱟᱹᱥᱛᱤ, ᱱᱤᱛᱚᱜ ᱛᱮᱥᱟᱨ ᱪᱟᱱᱟᱪ ᱧᱮᱞ ᱯᱮ ᱪᱮᱫ ᱠᱟᱱᱟ? 25 ᱡᱚᱱᱟ᱾ ᱛᱚ 25 ᱡᱚᱱᱟ ᱫᱚ ᱪᱮᱫ, 25 ᱡᱚᱱᱟ ᱚᱠᱟᱴᱟᱝ ᱠᱚ ᱡᱟᱹᱥᱛᱤ ᱦᱩᱭᱩᱜᱼᱟ? ᱡᱮ ᱱᱚᱰᱮ ᱧᱮᱞ ᱯᱮ 25, ᱛᱚ ᱱᱚᱰᱮ ᱧᱮᱞ ᱯᱮ 27᱾ ᱛᱟᱦᱚᱞᱮ ᱪᱮᱫ ᱦᱩᱭᱱᱟ? ᱯᱩᱭᱞᱩ ᱪᱟᱱᱟᱪ ᱠᱷᱚᱱ ᱠᱚ ᱪᱟᱞᱟᱜ ᱠᱟᱱᱟ᱾ ᱛᱚ ᱱᱚᱰᱮ ᱪᱮᱫ ᱯᱮ ᱢᱮᱱᱟ? ᱯᱩᱭᱞᱩ ᱪᱟᱱᱟᱪ᱾ ᱟᱪᱪᱷᱟ, ᱯᱩᱭᱞᱩ ᱪᱟᱱᱟᱪ ᱫᱚ ᱱᱚᱝᱠᱟᱧ ᱚᱞ ᱮᱫᱟ᱾ ᱛᱚ ᱯᱩᱭᱞᱩ ᱪᱟᱱᱟᱪ ᱠᱷᱚᱱ ᱛᱮᱥᱟᱨ ᱪᱟᱱᱟᱪ ᱨᱮᱱ ᱜᱤᱫᱽᱨᱟᱹ ᱫᱚ ᱵᱤᱨ ᱥᱳᱲᱮ ᱡᱟᱹᱥᱛᱤ ᱠᱚ ᱪᱟᱞᱟᱜ ᱠᱟᱱᱟ᱾ ᱟᱨᱦᱚᱸ ᱫᱚᱥᱟᱨ ᱪᱟᱱᱟᱪ ᱠᱷᱚᱱ ᱚᱠᱟ ᱪᱟᱱᱟᱪ ᱨᱮᱱ ᱵᱟᱹᱲᱛᱤ ᱯᱟᱹᱴᱷᱩᱣᱟᱹ ᱠᱚ ᱵᱤᱨ ᱥᱳᱲᱮ ᱠᱚ ᱥᱮᱱᱚᱜ ᱠᱟᱱᱟ? ᱟᱪᱪᱷᱟ, ᱫᱚᱥᱟᱨ ᱪᱟᱱᱟᱪ ᱠᱷᱚᱱ ᱚᱠᱟ ᱪᱟᱱᱟᱪ ᱨᱮᱱ ᱡᱟᱹᱥᱛᱤ ᱠᱚ ᱪᱟᱞᱟᱜ ᱠᱟᱱᱟ? ᱱᱤᱛᱚᱜ ᱧᱮᱞ ᱯᱮ, 31 ᱢᱮᱱᱟᱜᱼᱟ, ᱟᱨ ᱱᱚᱰᱮ ᱧᱮᱞ ᱯᱮ ᱯᱩᱱ ᱪᱟᱱᱟᱪ ᱨᱮ ᱢᱮᱱᱟᱜᱼᱟ 35᱾ ᱛᱟᱦᱚᱞᱮ ᱪᱮᱫ ᱦᱩᱭᱩᱜᱼᱟ? ᱯᱩᱱ ᱪᱟᱱᱟᱪ ᱨᱮᱱ ᱜᱤᱫᱽᱨᱟᱹ ᱠᱚ ᱪᱟᱞᱟᱜ ᱠᱟᱱᱟ ᱡᱟᱹᱥᱛᱤ, ᱦᱮᱸ, ᱫᱚᱥᱟᱨ ᱪᱟᱱᱟᱪ ᱠᱷᱚᱱ ᱯᱩᱱ ᱪᱟᱱᱟᱪ᱾ ᱛᱟᱨᱯᱚᱨᱮ ᱵᱤᱨ ᱥᱳᱲᱮ ᱠᱚ ᱥᱮᱱᱚᱜᱼᱟ, ᱵᱤᱨ ᱥᱳᱲᱮ ᱠᱚ ᱥᱮᱱᱚᱜᱼᱟ, ᱧᱟᱢ ᱮᱱᱟ᱾ ᱟᱪᱪᱷᱟ, ᱱᱤᱛᱚᱜ ᱧᱮᱞ ᱯᱮ, ᱧᱟᱢ ᱮᱱᱟ᱾ ᱟᱪᱪᱷᱟ, ᱵᱩᱡᱷᱟᱹᱣ ᱯᱮ, ᱦᱮᱸ, ᱰᱷᱮᱨ ᱥᱮ ᱠᱚᱢ? ᱟᱪᱪᱷᱟ, ᱱᱤᱭᱟᱹ ᱫᱚ ᱤᱝᱞᱤᱥ ᱛᱮ ᱞᱮᱥ ᱫᱮᱱ ᱜᱨᱮᱴᱟᱨ ᱫᱮᱱ ᱡᱟᱦᱟᱸ ᱵᱚ ᱯᱟᱲᱦᱟᱣ ᱠᱟᱱᱟ᱾ ᱛᱚ ᱥᱮᱢ ᱥᱟᱱᱛᱟᱲᱤ ᱛᱮ ᱢᱤᱫᱴᱮᱡ ᱞᱮᱥ ᱫᱮᱱ ᱜᱨᱮᱴᱟᱨ ᱫᱮᱱ, ᱚᱠᱟ ᱥᱮᱫ ᱡᱷᱟᱹᱞᱚᱜᱼᱟ, ᱚᱠᱟ ᱥᱮᱫ ᱚᱠᱟᱴᱟᱝ ᱵᱟᱹᱲᱛᱤᱜᱼᱟ, ᱚᱱᱛᱮ ᱜᱮ ᱱᱚᱝᱠᱟ ᱦᱩᱭᱩᱜᱼᱟ᱾ ᱡᱮᱭᱥᱮ ᱱᱤᱛᱚᱜ ᱤᱧ ᱧᱮᱞ ᱮᱫᱟ 27 ᱢᱮᱱᱟᱜᱼᱟ, ᱟᱨ ᱢᱟᱱᱮ 27, 29, ᱛᱟᱦᱚᱞᱮ ᱚᱠᱟᱴᱟᱝ ᱞᱟᱹᱴᱩᱣᱟ? ᱱᱤᱭᱟᱹᱴᱟᱝ ᱞᱟᱹᱴᱩᱣᱟ᱾ ᱛᱚ ᱱᱤᱥᱪᱚᱭ ᱱᱚᱝᱠᱟ ᱦᱩᱭᱩᱜᱼᱟ, ᱴᱷᱤᱠ ᱜᱮᱭᱟ? ᱦᱮᱸ, ᱱᱤᱭᱟᱹ ᱱᱤᱥᱪᱚᱭ ᱱᱚᱝᱠᱟ ᱦᱩᱭᱩᱜᱼᱟ᱾ ᱛᱟᱨᱯᱚᱨ ᱱᱤᱛᱚᱜ ᱧᱮᱞ ᱯᱮ, ᱱᱚᱰᱮ ᱪᱮᱫ ᱠᱟᱱᱟ? 31, ᱟᱨ ᱱᱤᱭᱟᱹ ᱪᱮᱫ ᱠᱟᱱᱟ? 35᱾ ᱛᱟᱦᱚᱞᱮ ᱱᱤᱭᱟᱹ ᱦᱚᱸ ᱱᱚᱝᱠᱟ ᱜᱮ ᱦᱩᱭᱩᱜᱼᱟ᱾ ᱵᱩᱡᱷᱟᱹᱣ ᱠᱮᱫᱟ ᱯᱮ? ᱱᱤᱭᱟᱹᱴᱟᱝ ᱠᱷᱚᱱ ᱱᱤᱭᱟᱹ ᱞᱟᱹᱴᱩᱣᱟ, ᱱᱤᱭᱟᱹᱴᱟᱝ ᱠᱷᱚᱱ ᱱᱤᱭᱟᱹ ᱞᱟᱹᱴᱩᱣᱟ᱾ ᱚᱠᱚᱭᱟᱜ ᱠᱚ ᱠᱳᱱᱳ ᱰᱟᱣᱩᱴ ᱛᱚ ᱵᱟᱹᱱᱩᱜᱼᱟ? ᱛᱚ ᱱᱤᱛᱚᱜ ᱧᱮᱞ ᱯᱮ, ᱵᱤᱨ ᱥᱳᱲᱮ ᱡᱚᱛᱚ ᱠᱷᱚᱱ ᱠᱚᱢ ᱯᱟᱹᱴᱷᱩᱣᱟᱹ ᱠᱚ ᱥᱮᱱᱚᱜᱼᱟ᱾ ᱵᱤᱨ ᱥᱳᱲᱮ ᱡᱚᱛᱚ ᱠᱷᱚᱱ ᱠᱚᱢ ᱯᱟᱹᱴᱷᱩᱣᱟᱹ ᱠᱚ ᱥᱮᱱᱚᱜ ᱠᱟᱱᱟ᱾ ᱟᱪᱪᱷᱟ, ᱱᱤᱛᱚᱜ ᱱᱚᱰᱮ ᱫᱚ ᱵᱤᱨ ᱥᱳᱲᱮ, ᱱᱤᱛᱚᱜ ᱧᱮᱞ ᱯᱮ, ᱡᱚᱛᱚ ᱠᱷᱚᱱ ᱠᱚᱢ ᱯᱟᱹᱴᱷᱩᱣᱟᱹ ᱚᱠᱟᱴᱟᱝ ᱨᱮᱱ ᱠᱚ ᱪᱟᱞᱟᱜ ᱠᱟᱱᱟ? ᱦᱮᱸ? ᱟᱪᱪᱷᱟ, ᱚᱠᱟᱴᱟᱝ ᱨᱮᱱ ᱠᱚ ᱪᱟᱞᱟᱜ ᱠᱟᱱᱟ? ᱯᱩᱭᱞᱩ ᱪᱟᱱᱟᱪ᱾ ᱯᱩᱭᱞᱩ ᱪᱟᱱᱟᱪ ᱨᱮᱱ ᱡᱚᱛᱚ ᱠᱷᱚᱱ, ᱵᱤᱨ ᱥᱳᱲᱮ ᱡᱚᱛᱚ ᱠᱷᱚᱱ ᱢᱟᱱᱮ ᱠᱚᱢ ᱠᱚ ᱪᱟᱞᱟᱜ ᱠᱟᱱᱟ, ᱴᱷᱤᱠ ᱜᱮᱭᱟ, ᱡᱚᱛᱚ ᱠᱷᱚᱱ ᱠᱚᱢ᱾ ᱟᱨ ᱡᱚᱛᱚ ᱠᱷᱚᱱ ᱵᱟᱹᱲᱛᱤ ᱯᱟᱹᱴᱷᱩᱣᱟᱹ ᱠᱚ ᱥᱮᱱᱚᱜᱼᱟ᱾ ᱟᱪᱪᱷᱟ, ᱚᱠᱟ ᱪᱟᱱᱟᱪ ᱨᱮᱱ ᱡᱚᱛᱚ ᱠᱷᱚᱱ ᱵᱟᱹᱲᱛᱤ ᱯᱟᱹᱴᱷᱩᱣᱟᱹ ᱚᱠᱟᱨᱮ ᱢᱮᱱᱟᱜ ᱠᱚᱣᱟ? ᱯᱩᱱ ᱪᱟᱱᱟᱪ ᱨᱮ᱾ ᱟᱪᱪᱷᱟ, ᱦᱮᱸ, ᱯᱩᱱ ᱪᱟᱱᱟᱪ ᱨᱮᱱ᱾ ᱚᱠᱟᱨᱮᱱ ᱢᱮᱱᱟᱜ ᱠᱚᱣᱟ? ᱯᱩᱱ ᱪᱟᱱᱟᱪ ᱨᱮᱱ᱾ ᱱᱤᱛᱚᱜ ᱵᱚᱱ ᱧᱮᱞᱟ ᱡᱮ ᱚᱱᱟᱛᱮ ᱧᱟᱢ ᱮᱱᱟ, ᱡᱮ ᱱᱚᱰᱮ ᱧᱮᱞ ᱯᱮ, ᱚᱱᱟᱛᱮ ᱧᱟᱢ ᱮᱱᱟ᱾ ᱟᱪᱪᱷᱟ, ᱱᱤᱛᱚᱜ ᱧᱮᱞ ᱯᱮ, ᱱᱩᱝᱠᱩ ᱫᱚ ᱡᱚᱛᱚ ᱠᱷᱚᱱ ᱡᱟᱹᱥᱛᱤ, ᱦᱮᱸ, ᱚᱱᱟ ᱠᱷᱚᱱ ᱠᱚᱢ ᱚᱠᱟᱴᱟᱝ ᱢᱮᱱᱟᱜ ᱠᱚᱣᱟ? ᱦᱮᱸ, ᱚᱱᱟ ᱠᱷᱚᱱ ᱠᱚᱢ ᱚᱠᱟᱴᱟᱝ ᱢᱮᱱᱟᱜ ᱠᱚᱣᱟ? ᱫᱚᱥᱟᱨ ᱪᱟᱱᱟᱪ᱾ ᱫᱚᱥᱟᱨ ᱪᱟᱱᱟᱪ ᱫᱚ ᱛᱟᱦᱮᱸ ᱠᱟᱱᱟ, ᱱᱚᱝᱠᱟ ᱯᱮ ᱚᱞᱟ, 3᱾ ᱟᱪᱪᱷᱟ, ᱫᱚᱥᱟᱨ ᱪᱟᱱᱟᱪ ᱫᱚ ᱪᱮᱫ ᱠᱟᱱᱟ? 2 ᱠᱟᱱᱟ, ᱴᱷᱤᱠ ᱜᱮᱭᱟ᱾ ᱟᱪᱪᱷᱟ, 2 ᱠᱟᱱᱟ, ᱦᱮᱸ᱾ ᱛᱟᱦᱚᱞᱮ ᱪᱮᱫ ᱠᱟᱱᱟ? 32, ᱥᱚᱨᱤ, ᱤᱧ ᱚᱠᱟ ᱴᱷᱮᱡ ᱡᱟᱹᱱᱤᱡ 21 ᱤᱧ ᱞᱟᱹᱭ ᱞᱮᱫᱟ, ᱴᱷᱤᱠ ᱜᱮᱭᱟ᱾ ᱛᱚ ᱱᱚᱰᱮ 32 ᱦᱩᱭᱩᱜᱼᱟ, ᱴᱷᱤᱠ ᱜᱮᱭᱟ, 32᱾ ᱛᱟᱨᱯᱚᱨᱮ ᱪᱮᱫ ᱦᱩᱭᱱᱟ? ᱱᱤᱭᱟᱹᱴᱟᱝ, ᱦᱮᱸ, 29, ᱦᱮᱸ, ᱱᱤᱭᱟᱹ ᱫᱚ 32, ᱦᱮᱸ, ᱚᱠᱟ ᱴᱷᱮᱡ ᱪᱚᱝ 31 ᱤᱧ ᱞᱟᱹᱭ ᱞᱮᱫᱟ, ᱥᱚᱨᱤ, 32 ᱦᱩᱭᱩᱜᱼᱟ, ᱴᱷᱤᱠ ᱜᱮᱭᱟ᱾ ᱛᱚ ᱵᱷᱤᱰᱤᱭᱳ ᱨᱮ ᱦᱟᱸᱜ ᱯᱮ ᱧᱮᱞᱟ ᱚᱠᱟ ᱴᱷᱮᱡ ᱚᱱᱠᱟᱧ ᱨᱚᱲ ᱠᱟᱫᱟ᱾ ᱛᱚ ᱱᱤᱭᱟᱹ ᱫᱚ ᱪᱮᱫ ᱠᱟᱱᱟ? ᱛᱟᱨᱯᱚᱨᱮ ᱡᱚᱛᱚ ᱠᱷᱚᱡ ᱠᱚᱢ ᱫᱚ ᱚᱠᱟᱴᱟᱝ ᱦᱩᱭᱩᱜᱼᱟ? ᱱᱤᱭᱟᱹᱴᱟᱝ, 27, ᱦᱮᱸ᱾ ᱛᱟᱨᱯᱚᱨᱮ ᱱᱚᱰᱮ ᱵᱚᱱ ᱧᱮᱞᱟ ᱯᱩᱭᱞᱩ ᱯᱟᱥ, ᱢᱟᱱᱮ ᱯᱩᱭᱞᱩ ᱵᱟᱥ ᱜᱟᱹᱰᱤ ᱛᱮ, ᱯᱩᱭᱞᱩ ᱵᱟᱥ ᱜᱟᱹᱰᱤ ᱛᱮ ᱱᱚᱰᱮ ᱧᱮᱞ ᱯᱮ ᱪᱮᱫ ᱠᱚ ᱢᱮᱱ ᱠᱟᱫᱟ, 62 ᱦᱚᱲ, ᱟᱨ ᱫᱚᱥᱟᱨ, ᱢᱟᱱᱮ ᱫᱚᱥᱟᱨ ᱵᱟᱥ ᱜᱟᱹᱰᱤ ᱛᱮ 61 ᱦᱚᱲ ᱠᱚ ᱥᱮᱱ ᱞᱮᱱᱟ, ᱥᱮᱱ ᱞᱮᱱ ᱟᱛᱮ᱾ ᱟᱪᱪᱷᱟ, ᱚᱠᱟ ᱵᱟᱥ ᱜᱟᱹᱰᱤ ᱦᱚᱲ ᱞᱮᱠᱷᱟ ᱞᱮᱠᱷᱟ? ᱟᱪᱪᱷᱟ, ᱱᱤᱛᱚᱜ ᱧᱮᱞ ᱯᱮ, ᱱᱤᱭᱟᱹ ᱟᱹᱲᱤ ᱢᱮᱱ ᱠᱟᱫᱟ, ᱛᱟᱨ ᱢᱟᱱᱮ ᱪᱮᱫ? ᱱᱤᱭᱟᱹ ᱟᱹᱲᱤ ᱰᱷᱮᱨ ᱦᱩᱭᱩᱜᱼᱟ ᱟᱨ ᱱᱤᱭᱟᱹ ᱟᱹᱲᱤ, ᱦᱮᱸ, ᱱᱤᱭᱟᱹ ᱟᱹᱲᱤ ᱠᱚᱢ ᱦᱩᱭᱩᱜᱼᱟ᱾ ᱛᱟᱦᱚᱞᱮ ᱰᱷᱮᱨ ᱫᱚ ᱚᱠᱟᱴᱟᱝ ᱦᱩᱭᱩᱜᱼᱟ? ᱱᱤᱛᱚᱜ ᱧᱮᱞ ᱯᱮ, ᱯᱩᱭᱞᱩ ᱵᱟᱥ ᱜᱟᱹᱰᱤ, ᱯᱩᱭᱞᱩ ᱢᱟᱱᱮ ᱯᱩᱭᱞᱩ ᱵᱟᱥ, ᱦᱮᱸ, ᱯᱩᱭᱞᱩ ᱵᱟᱥ ᱨᱮ ᱛᱤᱱᱟᱹᱜ ᱢᱮᱱᱟᱜ ᱠᱚᱣᱟ? ᱱᱚᱰᱮ ᱛᱤᱱᱟᱹᱜ ᱢᱮᱱᱟᱜ ᱠᱚᱣᱟ? ᱱᱚᱰᱮ ᱛᱤᱱᱟᱹᱜ ᱢᱮᱱᱟᱜ ᱠᱚᱣᱟ? 62 ᱟᱨ 61, ᱦᱮᱸ, ᱫᱚᱥᱟᱨᱟᱜ ᱵᱟᱥ ᱨᱮ᱾ ᱛᱟᱦᱚᱞᱮ ᱚᱠᱟᱴᱟᱜ? ᱱᱚᱰᱮ ᱫᱚ ᱯᱩᱭᱞᱩ ᱵᱟᱥ ᱜᱮ ᱦᱩᱭᱩᱜᱼᱟ, ᱴᱷᱤᱠ ᱜᱮᱭᱟ, ᱡᱮᱦᱮᱛᱩ ᱱᱚᱰᱮ ᱡᱟᱹᱥᱛᱤ ᱢᱮᱱᱟᱜ ᱠᱚᱣᱟ, ᱛᱚ ᱱᱚᱰᱮ ᱫᱚ ᱯᱩᱭᱞᱩ ᱵᱟᱥ᱾ ᱛᱚ ᱯᱩᱭᱞᱩ ᱵᱟᱥ ᱨᱮ ᱛᱤᱱᱟᱹᱜ ᱢᱮᱱᱟᱜᱼᱟ? ᱱᱤᱭᱟᱹ ᱧᱮᱞ ᱯᱮ ᱥᱮ, 62, ᱟᱨ ᱱᱤᱭᱟᱹ ᱟᱹᱲᱤ ᱧᱮᱞ ᱯᱮ, 61, ᱱᱚᱝᱠᱟ ᱦᱩᱭᱩᱜᱼᱟ, ᱴᱷᱤᱠ ᱜᱮᱭᱟ᱾ ᱛᱚ ᱱᱤᱭᱟᱹᱴᱟᱝ ᱠᱷᱚᱱ ᱱᱤᱭᱟᱹᱴᱟᱝ, ᱦᱮᱸ, ᱛᱚ ᱯᱩᱭᱞᱩ ᱵᱟᱥ ᱨᱮ ᱡᱟᱦᱟᱸ ᱱᱤᱭᱟᱹ ᱢᱮᱱᱟᱜ ᱠᱚ ᱱᱚᱰᱮ ᱱᱤᱱᱟᱹᱜ ᱥᱚᱝᱠᱷᱟ, ᱮᱠᱪᱩᱭᱮᱞᱤ ᱱᱚᱰᱮ ᱫᱚ ᱯᱩᱭᱞᱩ ᱵᱟᱥ ᱦᱩᱭᱩᱜᱼᱟ, ᱴᱷᱤᱠ ᱜᱮᱭᱟ, ᱤᱧ ᱫᱚ ᱥᱚᱝᱠᱷᱟᱧ ᱚᱞ ᱠᱟᱫᱟ᱾ ᱛᱚ ᱦᱮᱸ, ᱯᱩᱭᱞᱩ ᱵᱟᱥ ᱟᱨ ᱱᱚᱰᱮ ᱫᱚ ᱫᱚᱥᱟᱨ ᱵᱟᱥ, ᱦᱮᱸ᱾ ᱦᱮᱸ, ᱛᱚ ᱯᱩᱭᱞᱩ ᱵᱟᱥ ᱠᱷᱚᱱ, ᱯᱩᱭᱞᱩ ᱵᱟᱥ ᱜᱟᱹᱰᱤ ᱨᱮᱱ ᱦᱚᱲ ᱞᱮᱠᱷᱟ ᱞᱮᱠᱟᱛᱮ ᱫᱚᱥᱟᱨ ᱵᱟᱥ ᱨᱮᱱ ᱫᱚ ᱠᱚᱢ ᱢᱮᱱᱟᱜ ᱠᱚᱣᱟ᱾ ᱦᱮᱸ, ᱱᱤᱭᱟᱹ ᱵᱚᱱ ᱵᱩᱡᱷᱟᱹᱣ ᱠᱮᱫᱟ᱾ ᱱᱤᱛᱚᱜ 5 ᱱᱚᱢᱵᱚᱨ ᱯᱮᱡᱽ, 5 ᱱᱚᱢᱵᱚᱨ ᱯᱮᱡᱽ ᱨᱮ ᱧᱮᱞ ᱯᱮ᱾ ᱟᱪᱪᱷᱟ, ᱱᱚᱰᱮ ᱵᱚᱱ ᱵᱩᱡᱷᱟᱹᱣᱟ ᱢᱤᱫᱴᱮᱡ, 10000᱾ ᱟᱪᱪᱷᱟ, 10000, ᱥᱟᱥᱟᱭ ᱚᱱᱠᱟ ᱦᱩᱭᱩᱜ ᱜᱮᱭᱟ᱾ ᱛᱚ ᱟᱯᱮ ᱡᱚᱠᱷᱚᱱ ᱠᱞᱟᱥ 5 ᱨᱮᱯᱮ ᱪᱟᱞᱟᱜᱼᱟ, ᱡᱟᱦᱟᱸ 4 ᱨᱮᱱ ᱜᱤᱫᱽᱨᱟᱹ, ᱛᱚ ᱚᱸᱰᱮ ᱫᱚ ᱟᱨᱦᱚᱸ ᱢᱚᱡᱽ ᱵᱷᱟᱵᱮ ᱛᱮᱯᱮ ᱪᱮᱫᱟ᱾ ᱟᱨ ᱱᱚᱰᱮ ᱫᱚ ᱪᱮᱫ ᱠᱟᱱᱟ? ᱧᱮᱞ ᱯᱮ, ᱢᱤᱫ, ᱵᱟᱨ, ᱯᱮ, ᱯᱩᱱ, ᱢᱚᱬᱮ᱾ ᱛᱚ ᱱᱚᱰᱮ ᱢᱚᱬᱮ ᱢᱮᱱᱟᱜ ᱠᱷᱟᱡ ᱫᱚ ᱱᱚᱰᱮ ᱪᱮᱫ ᱢᱚᱬᱮ ᱵᱚᱱ ᱞᱟᱜᱟᱣᱟ, ᱴᱷᱤᱠ ᱜᱮᱭᱟ, ᱢᱚᱬᱮ ᱵᱚᱱ ᱮᱢ ᱠᱮᱫᱟ᱾ ᱦᱮᱸ, ᱢᱚᱬᱮᱧ ᱮᱢᱟ᱾ ᱛᱟᱨᱯᱚᱨ ᱱᱚᱰᱮ ᱢᱤᱫ ᱢᱮᱱᱟᱜᱼᱟ, ᱢᱤᱫ ᱤᱧ ᱮᱢ ᱠᱮᱫᱟ᱾ ᱛᱟᱨᱯᱚᱨᱮ ᱢᱤᱫ, ᱵᱟᱨ, ᱯᱮ, ᱯᱩᱱ, ᱯᱩᱱᱤᱧ ᱮᱢ ᱠᱮᱫᱟ᱾ ᱟᱪᱪᱷᱟ, ᱱᱚᱰᱮ ᱧᱮᱞ ᱯᱮ, ᱛᱤᱱᱟᱹᱜ ᱜᱟᱱ ᱱᱚᱝᱠᱟ ᱜᱩᱴᱤ ᱪᱤᱱᱦᱟᱹ ᱢᱮᱱᱟᱜᱼᱟ, ᱤᱱᱟᱹᱜ ᱜᱟᱱ ᱱᱚᱰᱮ ᱚᱞ ᱦᱩᱭᱩᱜᱼᱟ ᱚᱱᱟ᱾ ᱛᱚ ᱱᱚᱰᱮ ᱧᱮᱞ ᱯᱮ, 41, ᱦᱮᱸ, 41 ᱢᱚᱬᱮᱧ ᱮᱢᱟ, ᱴᱷᱤᱠ ᱜᱮᱭᱟ᱾ ᱛᱟᱨᱯᱚᱨᱮ 41 ᱢᱚᱬᱮ, ᱛᱟᱨᱯᱚᱨ ᱱᱚᱰᱮ ᱧᱮᱞ ᱯᱮ, ᱢᱤᱫ, ᱵᱟᱨ, ᱯᱮ, ᱯᱩᱱ, ᱢᱚᱬᱮ, ᱛᱩᱨᱩᱭ᱾ ᱱᱤᱛᱚᱜ ᱧᱮᱞ ᱯᱮ ᱱᱚᱰᱮ, ᱱᱤᱭᱟᱹᱴᱟᱝ ᱧᱮᱞ ᱯᱮ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱦᱮᱸ, ᱛᱩᱨᱩᱭ ᱢᱮᱱᱟᱜᱼᱟ᱾ ᱱᱚᱰᱮ ᱛᱩᱨᱩᱭᱤᱧ ᱚᱞ ᱠᱮᱫᱟ᱾ ᱢᱤᱫ ᱢᱮᱱᱟᱜᱼᱟ, ᱢᱤᱫᱤᱧ ᱚᱞ ᱠᱮᱫᱟ᱾ ᱢᱤᱫ, ᱵᱟᱨ, ᱯᱮ, ᱯᱩᱱ, ᱯᱩᱱᱤᱧ ᱚᱞ ᱠᱮᱫᱟ᱾ ᱱᱤᱛᱚᱜ ᱱᱚᱰᱮ ᱯᱮ ᱚᱞᱟ, ᱯᱩᱱ ᱯᱮ ᱚᱞ ᱠᱮᱫᱟ, ᱢᱤᱫ ᱯᱮ ᱚᱞᱟ ᱟᱨ ᱛᱩᱨᱩᱭ ᱯᱮ ᱚᱞᱟ᱾ ᱱᱤᱛᱚᱜ ᱧᱮᱞ ᱯᱮ ᱱᱚᱰᱮ ᱪᱮᱫ ᱠᱟᱱᱟ, 416 ᱢᱟᱱᱮ ᱢᱚᱬᱮ ᱢᱮᱱᱟᱜᱼᱟ ᱟᱨ 400 106 ᱢᱮᱱᱟᱜᱼᱟ᱾ ᱛᱟᱦᱚᱞᱮ ᱚᱠᱟᱴᱟᱜ ᱞᱟᱹᱴᱩᱣᱟ? ᱱᱤᱭᱟᱹᱴᱟᱝ ᱞᱟᱹᱴᱩᱣᱟ᱾ ᱛᱚ ᱚᱠᱟ ᱥᱮᱫ ᱞᱟᱹᱴᱩ ᱚᱱᱛᱮ ᱜᱮᱛᱚ ᱱᱚᱝᱠᱟ ᱪᱟᱞᱟᱜᱼᱟ, ᱦᱮᱸ? ᱛᱚ ᱚᱱᱟᱛᱮ ᱱᱚᱱᱛᱮᱧ ᱮᱢ ᱠᱮᱫᱟ᱾ ᱥᱮᱢ ᱱᱤᱭᱟᱹᱴᱟᱝ ᱚᱝᱠᱚ ᱵᱚᱱ ᱧᱮᱞᱟ, 1 2 ᱪᱮᱫ ᱦᱩᱭᱱᱟ? 2, ᱦᱮᱸ, 2ᱤᱧ ᱚᱞ ᱠᱮᱫᱟ᱾ ᱛᱟᱨᱯᱚᱨᱮ 1 2 3, 3ᱧ ᱚᱞᱟ, ᱦᱮᱸ᱾ ᱛᱟᱨᱯᱚᱨᱮ 1 2 3 4, 4ᱤᱧ ᱮᱢᱟ, ᱴᱷᱤᱠ ᱜᱮᱭᱟ᱾ ᱛᱚ ᱱᱚᱰᱮᱧ ᱚᱞᱟ 1 2 3 ᱟᱨ 4᱾ ᱱᱤᱛᱚᱜ ᱱᱚᱰᱮ ᱧᱮᱞ ᱯᱮ, ᱱᱚᱰᱮ, ᱟᱪᱪᱷᱟ, ᱱᱚᱰᱮ 200 ᱢᱮᱱᱟᱜᱼᱟ, ᱛᱟᱨ ᱢᱟᱱᱮ ᱪᱮᱫ? ᱱᱚᱰᱮ 2 ᱦᱩᱭᱩᱜᱼᱟ᱾ ᱛᱟᱨᱯᱚᱨ ᱱᱚᱰᱮ ᱪᱮᱫ ᱠᱟᱱᱟ? ᱱᱚᱰᱮ ᱛᱤᱱᱟᱹᱜ ᱢᱮᱱᱟᱜᱼᱟ? 5, ᱟᱨ ᱱᱚᱰᱮ 0᱾ ᱱᱤᱛᱚᱜ ᱧᱮᱞ ᱯᱮ, 250 ᱟᱨ 234 ᱢᱮᱱᱟᱜᱼᱟ᱾ ᱛᱚ ᱚᱠᱟᱴᱟᱝ ᱞᱟᱹᱴᱩᱣᱟ? ᱱᱤᱭᱟᱹᱴᱟᱝ ᱞᱟᱹᱴᱩᱣᱟ᱾ ᱛᱚ ᱚᱠᱟ ᱥᱮᱫ ᱞᱟᱹᱴᱩᱣᱟ ᱚᱱᱛᱮ ᱜᱮ ᱱᱤᱥᱪᱚᱭ ᱚᱱᱛᱮ ᱜᱮ ᱪᱟᱞᱟᱜᱼᱟ, ᱴᱷᱤᱠ ᱜᱮᱭᱟ᱾ ᱱᱤᱭᱟᱹ ᱦᱚᱸ, ᱦᱮᱸ, ᱞᱟᱦᱟ ᱞᱮᱠᱟ᱾ ᱛᱚ ᱚᱸᱰᱮ 200 ᱢᱮᱱᱟᱜ ᱞᱟᱹᱜᱤᱫ ᱵᱟᱨᱭᱟᱧ ᱫᱟᱜᱮᱜᱼᱟ, ᱦᱮᱸ, 200᱾ ᱱᱚᱰᱮ ᱛᱤᱱᱟᱹᱜ ᱢᱮᱱᱟᱜᱼᱟ? 5, ᱛᱟᱦᱚᱞᱮ 5ᱤᱧ ᱫᱟᱜᱮᱜᱼᱟ᱾ 1 2 3 4 5 ᱦᱩᱭᱱᱟ᱾ ᱱᱤᱛᱚᱜ ᱱᱤᱭᱟᱹᱴᱟᱝ ᱵᱚᱱ ᱧᱮᱞᱟ, ᱦᱮᱸ᱾ ᱱᱤᱛᱚᱜ ᱱᱚᱰᱮ ᱧᱮᱞ ᱯᱮ ᱪᱮᱫ ᱠᱟᱱᱟ? 400, 435᱾ ᱛᱚ 400 ᱱᱚᱰᱮᱧ ᱚᱞᱟ, ᱦᱮᱸ, 400 ᱱᱚᱰᱮᱧ ᱚᱞᱟ, ᱦᱮᱸ, 400 ᱱᱚᱰᱮᱧ ᱚᱞᱟ, 30 ᱱᱚᱰᱮᱧ ᱚᱞᱟ, ᱦᱮᱸ, ᱛᱟᱨᱯᱚᱨᱮ 5᱾ ᱱᱤᱛᱚᱜ ᱧᱮᱞ ᱯᱮ, 400 ᱢᱮᱱᱟᱜ ᱜᱮ, ᱯᱩᱱᱭᱟᱧ ᱫᱟᱜᱮᱜᱼᱟ ᱱᱚᱰᱮ, ᱢᱤᱫᱴᱮᱡ, ᱵᱟᱨᱭᱟ, ᱯᱮᱭᱟ, ᱯᱩᱱᱭᱟ᱾ ᱟᱨ ᱱᱚᱰᱮ 30 ᱢᱮᱱᱟᱜ ᱞᱟᱹᱜᱤᱫ ᱫᱚ ᱪᱮᱫ ᱯᱮᱭᱟᱧ ᱫᱟᱜᱮᱜᱼᱟ? ᱢᱤᱫᱴᱮᱡ, ᱵᱟᱨᱭᱟ, ᱯᱮᱭᱟ᱾ ᱱᱚᱰᱮ 5 ᱢᱮᱱᱟᱜ ᱞᱟᱹᱜᱤᱫ ᱫᱚ ᱢᱚᱬᱮᱧ ᱫᱟᱜᱮᱜᱼᱟ, 1, 2, 3, 4, 5, ᱴᱷᱤᱠ ᱜᱮᱭᱟ᱾ ᱱᱤᱛᱚᱜ ᱱᱚᱰᱮ ᱧᱮᱞ ᱯᱮ, 1 2 3 4 5 6, ᱛᱤᱱᱟᱹᱜ ᱦᱩᱭᱱᱟ? 6, 6᱾ ᱛᱟᱨᱯᱚᱨ ᱱᱚᱰᱮ ᱪᱮᱫ ᱦᱚᱸ ᱵᱟᱹᱱᱩᱜ ᱞᱟᱹᱜᱤᱫ, ᱪᱮᱫ ᱦᱚᱸ ᱵᱟᱝ, 1 2 3, 3ᱧ ᱚᱞᱟ ᱱᱚᱰᱮ, ᱦᱮᱸ᱾ ᱛᱚ ᱱᱤᱛᱚᱜ ᱧᱮᱞ ᱯᱮ, 603᱾ ᱛᱚ ᱱᱤᱛᱚᱜ ᱧᱮᱞ ᱯᱮ, 603 ᱟᱨ 400᱾ ᱛᱚ ᱚᱠᱟᱴᱟᱝ ᱞᱟᱹᱴᱩᱣᱟ? ᱱᱤᱭᱟᱹᱴᱟᱝ ᱞᱟᱹᱴᱩᱣᱟ, ᱛᱚ ᱱᱤᱥᱪᱚᱭ ᱱᱚᱱᱛᱮ ᱜᱮ ᱦᱩᱭᱩᱜᱼᱟ ᱱᱤᱭᱟᱹ ᱦᱚᱸ᱾ ᱟᱨ ᱱᱤᱛᱚᱜ ᱵᱚᱱ ᱧᱮᱞᱟ ᱱᱤᱭᱟᱹᱴᱟᱝ ᱚᱝᱠᱚ, ᱴᱷᱤᱠ ᱜᱮᱭᱟ᱾ ᱱᱤᱭᱟᱹᱴᱟᱝ ᱚᱝᱠᱚ ᱵᱚᱱ ᱧᱮᱞᱟ ᱡᱮ ᱱᱤᱛᱚᱜ ᱧᱮᱞ ᱯᱮ, ᱱᱚᱰᱮ ᱫᱚ ᱪᱮᱫ ᱦᱚᱸ ᱵᱟᱠᱚ ᱮᱢ ᱠᱟᱫᱟ, ᱛᱟᱨ ᱢᱟᱱᱮ ᱟᱯᱱᱟ ᱟᱯᱱᱤ ᱛᱮ ᱟᱯᱮ ᱛᱮᱯᱮ ᱮᱢᱟ᱾ ᱛᱚ ᱱᱤᱭᱟᱹ ᱫᱚ ᱟᱯᱮ ᱛᱮ ᱡᱚᱠᱷᱚᱱ ᱪᱮᱫ ᱞᱮᱠᱟᱧ ᱠᱚᱨᱟᱣᱟᱫ ᱯᱮᱭᱟ, ᱱᱤᱭᱟᱹ ᱫᱚ ᱟᱯᱮ ᱛᱮ ᱧᱮᱞ ᱠᱟᱛᱮ ᱯᱮ ᱠᱚᱨᱟᱣᱟ᱾ ᱱᱤᱛᱚᱜ 6 ᱯᱮᱡᱽ ᱨᱮᱭᱟᱜ ᱵᱚᱱ ᱧᱮᱞᱟ᱾ ᱛᱚ ᱱᱚᱰᱮ ᱯᱟᱲᱦᱟᱣ ᱠᱟᱛᱮᱧ ᱟᱸᱡᱚᱢ ᱵᱚᱱᱟ᱾ ᱡᱮ ᱡᱚᱛᱷᱟᱛ ᱜᱚᱱᱚᱝ ᱤᱧ ᱵᱩᱡᱷᱟᱹᱣᱟ᱾ ᱟᱪᱪᱷᱟ, ᱪᱮᱫ ᱦᱩᱭᱱᱟ? ᱨᱤᱢᱤᱞ ᱟᱡ ᱵᱟᱵᱟ ᱥᱟᱶ, ᱢᱟᱱᱮ ᱨᱤᱢᱤᱞ ᱟᱡ ᱵᱟᱵᱟ ᱥᱟᱶ ᱵᱟᱡᱟᱨ, ᱢᱟᱱᱮ ᱵᱟᱡᱟᱨ ᱛᱮᱭ ᱪᱟᱞᱟᱣ ᱞᱮᱱᱟ᱾ ᱟᱨ ᱚᱸᱰᱮᱭ ᱧᱮᱞ ᱠᱮᱫᱟ ᱟᱭᱢᱟ ᱟᱭᱢᱟ ᱩᱞ ᱨᱮᱭᱟᱜ, ᱢᱟᱱᱮ ᱟᱭᱢᱟ ᱩᱞ ᱨᱮᱭᱟᱜ ᱫᱚᱛᱚ᱾ ᱟᱨ ᱪᱮᱫ ᱦᱩᱭᱱᱟ? ᱪᱟᱫᱚᱨ ᱠᱚ ᱟᱠᱟ, ᱢᱟᱱᱮ ᱟᱠᱟ ᱟᱠᱟᱫᱟ᱾ ᱟᱨ ᱢᱤᱫᱴᱟᱝ ᱩᱞ ᱨᱮᱭᱟᱜ, ᱢᱟᱱᱮ ᱢᱤᱫᱴᱟᱝ ᱩᱞ ᱨᱮᱭᱟᱜ ᱫᱚᱥᱟᱨ ᱨᱮ, ᱢᱟᱱᱮ ᱢᱤᱫᱴᱟᱝ ᱩᱞ ᱨᱮᱭᱟᱜ ᱫᱚᱥᱟᱨ ᱨᱮ ᱛᱤᱱᱟᱹᱜ ᱢᱮᱱᱟᱜᱼᱟ? 300, ᱢᱟᱱᱮ 325 ᱴᱟᱠᱟ ᱜᱚᱱᱚᱝ ᱚᱞ ᱢᱮᱱᱟᱜᱼᱟ᱾ ᱟᱪᱪᱷᱟ, ᱪᱮᱫ ᱨᱮ ᱢᱤᱫᱴᱟᱝ ᱩᱞ ᱨᱮᱭᱟᱜ ᱪᱟᱫᱚᱨ, ᱢᱟᱱᱮ ᱡᱟᱦᱟᱸ ᱪᱟᱫᱚᱨ ᱢᱮᱱᱟᱜᱼᱟ, ᱡᱟᱦᱟᱸ ᱩᱞ ᱪᱤᱱᱦᱟᱹ ᱪᱟᱫᱚᱨ ᱢᱮᱱᱟᱜᱼᱟ, ᱚᱱᱟ ᱨᱮᱭᱟᱜ ᱜᱚᱱᱚᱝ ᱚᱞ ᱢᱮᱱᱟᱜᱼᱟ ᱡᱮ 300, ᱢᱟᱱᱮ 325 ᱴᱟᱠᱟ ᱩᱞ ᱚᱞ ᱢᱮᱱᱟᱜᱼᱟ᱾ ᱟᱨ ᱩᱞ ᱨᱮᱭᱟᱜ ᱫᱚᱛᱚ ᱨᱮ, ᱢᱟᱱᱮ ᱫᱚᱛᱚ ᱨᱮ ᱜᱚᱱᱚᱝ ᱚᱞ, ᱢᱟᱱᱮ ᱚᱞ ᱢᱮᱱᱟᱜᱼᱟ᱾ ᱟᱪᱪᱷᱟ, ᱢᱟᱱᱮ ᱩᱞ ᱨᱮᱭᱟᱜ ᱫᱚᱛᱚ ᱨᱮ ᱜᱚᱱᱚᱝ ᱚᱞ ᱢᱮᱱᱟᱜᱼᱟ ᱡᱮ 400, ᱦᱮᱸ, 498 ᱴᱟᱠᱟ᱾ ᱛᱚ ᱚᱱᱟᱜᱮ ᱱᱚᱰᱮ ᱠᱚ ᱢᱮᱱ ᱠᱟᱫᱟ ᱡᱮ ᱪᱮᱫ ᱞᱮᱠᱟ᱾ ᱛᱚ ᱱᱚᱰᱮ ᱧᱮᱞ ᱯᱮ, ᱢᱤᱫ, ᱟᱪᱪᱷᱟ, ᱱᱚᱰᱮ ᱧᱮᱞ ᱯᱮ, 300, ᱢᱟᱱᱮ 325 ᱢᱮᱱᱟᱜᱼᱟ᱾ ᱛᱚ ᱪᱮᱫ ᱠᱟᱱᱟ? ᱯᱮ ᱨᱮᱱᱟᱝ ᱡᱚᱛᱷᱟᱛ ᱢᱟᱱ ᱫᱚ 3, ᱟᱨ ᱤᱭᱟᱹ ᱨᱮᱭᱟᱜ ᱱᱤᱭᱟᱹ ᱫᱚ, ᱟᱪᱪᱷᱟ, ᱢᱟᱱᱮ ᱪᱮᱫ ᱦᱩᱭᱱᱟ? ᱵᱟᱨ ᱨᱮᱱᱟᱜ ᱡᱚᱛᱷᱟᱛ ᱢᱟᱱ ᱫᱚ ᱛᱤᱱᱟᱹᱜ ᱠᱟᱱᱟ? 2, ᱟᱨ ᱢᱚᱬᱮ ᱨᱮᱱᱟᱜ ᱡᱚᱛᱷᱟᱛ ᱢᱟᱱ ᱫᱚ ᱪᱮᱫ ᱠᱟᱱᱟ? 5, ᱴᱷᱤᱠ ᱜᱮᱭᱟ᱾ ᱟᱪᱪᱷᱟ, ᱱᱤᱭᱟᱹ ᱧᱮᱞ ᱯᱮ, ᱱᱚᱰᱮ ᱪᱮᱫ ᱞᱮᱠᱟ ᱢᱮᱱᱟᱜᱼᱟ? ᱯᱮ ᱫᱚ ᱱᱚᱰᱮ, ᱵᱟᱨ ᱫᱚ ᱱᱚᱰᱮ, ᱟᱨ ᱤᱭᱟᱹ, ᱦᱮᱸ, ᱛᱚ ᱱᱚᱰᱮ ᱦᱚᱸ ᱥᱮᱢ ᱚᱱᱠᱟ ᱜᱮ ᱦᱩᱭᱩᱜᱼᱟ᱾ ᱛᱚ ᱱᱚᱰᱮ ᱧᱮᱞ ᱯᱮ, ᱱᱤᱭᱟᱹ ᱯᱮ ᱨᱮᱭᱟᱜ ᱡᱚᱛᱷᱟᱛ ᱢᱟᱱ ᱛᱤᱱᱟᱹᱜ ᱦᱩᱭᱩᱜᱼᱟ? ᱯᱮ ᱨᱮᱭᱟᱜ ᱡᱚᱛᱷᱟᱛ ᱢᱟᱱ ᱫᱚ ᱛᱤᱱᱟᱹᱜ ᱠᱟᱱᱟ? 100 ᱨᱮ ᱢᱮᱱᱟᱜᱼᱟ, ᱴᱷᱤᱠ ᱜᱮᱭᱟ᱾ ᱱᱤᱭᱟᱹ, ᱟᱨ ᱱᱤᱭᱟᱹ ᱫᱚ ᱵᱟᱨ ᱨᱮᱭᱟᱜ ᱱᱚᱝᱠᱟ 10 ᱨᱮ, ᱟᱨ 10 ᱨᱮ, ᱟᱨ ᱱᱤᱭᱟᱹ ᱫᱚ ᱢᱤᱫ ᱨᱮᱭᱟᱜ ᱫᱚ ᱪᱮᱫ ᱠᱟᱱᱟ? ᱢᱤᱫ ᱨᱮᱭᱟᱜ ᱡᱟᱦᱟᱸ 5, ᱚᱱᱟ ᱫᱚ 1 ᱨᱮ ᱢᱟᱱ ᱢᱮᱱᱟᱜᱼᱟ᱾ ᱛᱚ ᱥᱮᱢ ᱱᱚᱰᱮᱧ ᱠᱚᱨᱟᱣ ᱟᱵᱚᱱᱟ᱾ ᱱᱤᱛᱚᱜ ᱧᱮᱞ ᱯᱮ, ᱯᱩᱱ ᱨᱮᱭᱟᱜ ᱡᱚᱛᱷᱟᱛ ᱢᱟᱱ ᱫᱚ ᱛᱤᱱᱟᱹᱜ ᱦᱩᱭᱩᱜᱼᱟ? 4 ᱜᱮ ᱦᱩᱭᱩᱜᱼᱟ, ᱦᱮᱸ, 4 ᱜᱮ ᱦᱩᱭᱩᱜᱼᱟ᱾ ᱟᱨ ᱟᱨᱮ ᱨᱮᱭᱟᱜ ᱡᱚᱛᱷᱟᱛ ᱢᱟᱱ ᱫᱚ ᱛᱤᱱᱟᱹᱜ ᱦᱩᱭᱩᱜᱼᱟ? 9 ᱜᱮ ᱦᱩᱭᱩᱜ ᱠᱟᱱᱟ, ᱴᱷᱤᱠ ᱜᱮᱭᱟ᱾ ᱟᱨᱮ ᱨᱮᱭᱟᱜ ᱡᱚᱛᱷᱟᱛ ᱢᱟᱱ ᱫᱚ 9 ᱜᱮ᱾ ᱪᱮᱫ ᱞᱮᱠᱟ ᱟᱨᱮ ᱨᱮᱭᱟᱜ ᱡᱚᱛᱷᱟᱛ ᱢᱟᱱ? ᱱᱤᱛᱚᱜ ᱧᱮᱞ ᱯᱮ, 1 ᱠᱟᱱᱟ, 10 ᱠᱟᱱᱟ, 100 ᱠᱟᱱᱟ, ᱴᱷᱤᱠ ᱜᱮᱭᱟ᱾ ᱛᱟᱨ ᱢᱟᱱᱮ ᱪᱮᱫ? ᱱᱤᱭᱟᱹ 5, ᱱᱤᱭᱟᱹ 4 ᱡᱮ ᱢᱮᱱᱟᱜ, ᱱᱤᱭᱟᱹ ᱨᱮᱭᱟᱜ ᱡᱟᱦᱟᱸ ᱢᱟᱱ ᱢᱮᱱᱟᱜᱼᱟ, ᱱᱤᱭᱟᱹ ᱫᱚ 5 ᱜᱮ ᱛᱟᱦᱮᱱᱟ᱾ ᱟᱨ ᱡᱚᱠᱷᱚᱱ ᱱᱤᱭᱟᱹ ᱟᱢ 1, 10, 100 ᱨᱮᱢ ᱵᱚᱫᱚᱞᱟ, ᱛᱚ ᱱᱤᱭᱟᱹ ᱫᱚ ᱪᱮᱫ ᱦᱩᱭᱩᱜᱼᱟ? 100 ᱨᱮ ᱦᱤᱡᱩᱜᱼᱟ ᱱᱤᱭᱟᱹ ᱫᱚ᱾ ᱟᱨ ᱱᱤᱭᱟᱹ ᱟᱨᱮ ᱫᱚ ᱪᱮᱫ ᱦᱩᱭᱩᱜᱼᱟ? 9 ᱫᱚ ᱛᱤᱱᱟᱹᱜ ᱦᱩᱭᱩᱜᱼᱟ? 10 ᱨᱮ᱾ ᱟᱨ ᱱᱤᱭᱟᱹ ᱡᱟᱦᱟᱸ 8 ᱢᱮᱱᱟᱜᱼᱟ, 8 ᱫᱚ ᱪᱮᱫ ᱨᱮ ᱦᱤᱡᱩᱜᱼᱟ? 1 ᱨᱮ ᱦᱤᱡᱩᱜᱼᱟ᱾ ᱛᱚ ᱛᱟᱦᱚᱞᱮ ᱱᱤᱭᱟᱹ ᱧᱮᱞ ᱯᱮ, 8 ᱨᱮᱱᱟᱜ ᱡᱚᱛᱷᱟᱛ ᱢᱟᱱ, 8 ᱨᱮᱱᱟᱜ ᱡᱚᱛᱷᱟᱛ ᱢᱟᱱ ᱫᱚ 8 ᱜᱮ ᱦᱩᱭᱩᱜ ᱠᱟᱱᱟ, ᱦᱮᱸ, 8 ᱜᱮ ᱦᱩᱭᱩᱜ ᱠᱟᱱᱟ, ᱴᱷᱤᱠ ᱜᱮᱭᱟ᱾ ᱱᱤᱛᱚᱜ ᱵᱚᱱ ᱧᱮᱞᱟ ᱡᱮ ᱱᱤᱭᱟᱹ 5, ᱟᱪᱪᱷᱟ, ᱱᱤᱭᱟᱹ 4, 4 ᱫᱚ ᱚᱠᱟᱨᱮ ᱦᱩᱭᱩᱜᱼᱟ? 4 ᱫᱚ ᱪᱮᱫ ᱨᱮ ᱢᱮᱱᱟᱜᱼᱟ? 100 ᱨᱮ᱾ ᱛᱚ ᱱᱚᱝᱠᱟ ᱚᱞ ᱠᱮᱫᱟ, ᱴᱷᱤᱠ ᱜᱮᱭᱟ᱾ ᱛᱟᱨᱯᱚᱨᱮ ᱪᱮᱫ ᱠᱟᱱᱟ ᱱᱤᱭᱟᱹ? ᱱᱤᱭᱟᱹ ᱪᱮᱫ ᱠᱟᱱᱟ? 9᱾ ᱟᱪᱪᱷᱟ, 9 ᱨᱮᱭᱟᱜ ᱡᱚᱛᱷᱟᱛ ᱢᱟᱱ ᱫᱚ ᱪᱮᱫ ᱠᱟᱱᱟ? 10 ᱨᱮ ᱦᱩᱭᱩᱜᱼᱟ, ᱦᱮᱸ᱾ ᱛᱚ ᱱᱚᱝᱠᱟ 10 ᱨᱮᱧ ᱚᱞᱟ, ᱴᱷᱤᱠ ᱜᱮᱭᱟ, 10 ᱨᱮ ᱦᱤᱡᱩᱜᱼᱟ, ᱦᱮᱸ᱾ ᱛᱟᱨᱯᱚᱨᱮ ᱱᱤᱭᱟᱹ 8 ᱨᱮᱫᱚ ᱪᱮᱫ ᱠᱟᱱᱟ? 8 ᱫᱚ, ᱱᱤᱭᱟᱹ ᱫᱚ 8 ᱫᱚ 8 ᱜᱮ, 1, ᱦᱮᱸ, 1 ᱨᱮᱭᱟᱜ ᱢᱟᱱ ᱠᱟᱱᱟ, ᱦᱮᱸ᱾ ᱟᱪᱪᱷᱟ, ᱱᱤᱛᱚᱜ ᱚᱱᱠᱟ ᱱᱤᱭᱟᱹᱴᱟᱝ ᱦᱚᱸᱵᱚᱱ ᱠᱚᱨᱟᱣᱟ᱾ ᱱᱤᱛᱚᱜ ᱧᱮᱞ ᱯᱮ, 1, ᱱᱚᱰᱮ ᱡᱮ 1, ᱢᱟᱱᱮ, ᱟᱪᱪᱷᱟ, ᱱᱚᱰᱮ ᱧᱮᱞ ᱯᱮ, 4 ᱨᱮᱱᱟᱜ ᱡᱚᱛᱷᱟᱛ ᱢᱟᱱ, ᱟᱪᱪᱷᱟ, ᱥᱚᱨᱤ, ᱱᱤᱭᱟᱹ ᱚᱝᱠᱚ ᱱᱟᱥᱮ ᱱᱚᱰᱮ ᱚᱞ ᱨᱮ ᱵᱷᱩᱞ ᱢᱮᱱᱟᱜᱼᱟ᱾ ᱱᱚᱰᱮ ᱡᱟᱦᱟᱸ ᱢᱮᱱᱟᱜ 1, ᱱᱚᱰᱮ ᱫᱚ 1 ᱦᱩᱭᱩᱜᱼᱟ, 1 ᱨᱮᱱᱟᱜ ᱡᱚᱛᱷᱟᱛ ᱢᱟᱱ, ᱥᱚᱨᱤ, ᱱᱚᱰᱮ 4 ᱨᱮᱭᱟᱜ ᱡᱚᱛᱷᱟᱛ ᱢᱟᱱ ᱠᱚ ᱮᱢ ᱠᱟᱫᱟ, ᱴᱷᱤᱠ ᱜᱮᱭᱟ᱾ ᱟᱪᱪᱷᱟ, ᱱᱤᱛᱚᱜ ᱧᱮᱞ ᱯᱮ, ᱱᱤᱭᱟᱹ ᱵᱚᱱ ᱡᱳᱜᱟ, 0 0 8 ᱵᱚᱱ ᱡᱳᱜ ᱞᱮᱠᱷᱟᱡ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ᱾ ᱛᱟᱨᱯᱚᱨᱮ ᱱᱤᱭᱟᱹ 9 ᱟᱨ ᱱᱤᱭᱟᱹ ᱱᱚᱰᱮ ᱢᱟ 0 ᱪᱮᱫ ᱦᱚᱸ ᱵᱟᱹᱱᱩᱜᱼᱟ, ᱱᱚᱰᱮ ᱟᱨ ᱱᱤᱭᱟᱹ ᱵᱚᱱ ᱡᱳᱜ ᱞᱮᱠᱷᱟᱡ ᱪᱮᱫ ᱦᱩᱭᱩᱜ ᱠᱟᱱᱟ? 9 ᱦᱩᱭᱩᱜ ᱠᱟᱱᱟ᱾ ᱟᱨ 1, ᱛᱟᱦᱚᱞᱮ ᱪᱮᱫ ᱦᱩᱭᱱᱟ? ᱱᱤᱭᱟᱹ ᱜᱮ ᱦᱮᱡ ᱮᱱᱟ, ᱦᱮᱸ, ᱱᱤᱭᱟᱹ ᱜᱮ ᱦᱮᱡ ᱮᱱᱟ᱾ ᱟᱪᱪᱷᱟ, ᱚ, ᱱᱚᱰᱮ 4 ᱠᱟᱱᱟ ᱛᱚ, ᱱᱚᱰᱮ, ᱥᱚᱨᱤ, 400, ᱦᱮᱸ, ᱱᱚᱰᱮ 400 ᱠᱟᱱ ᱠᱷᱟᱱ ᱱᱚᱰᱮ 4 ᱦᱩᱭᱩᱜᱼᱟ, ᱴᱷᱤᱠ ᱜᱮᱭᱟ᱾ ᱟᱪᱪᱷᱟ, ᱱᱤᱭᱟᱹ ᱦᱩᱭᱱᱟ᱾ ᱛᱚ ᱱᱤᱭᱟᱹᱧ ᱠᱚᱨᱟᱣ ᱠᱮᱫᱟ, ᱱᱤᱭᱟᱹ ᱱᱚᱝᱠᱟᱧ ᱠᱚᱨᱟᱣ ᱵᱚᱱᱟ᱾ ᱛᱚ ᱡᱟᱦᱟᱸᱭ ᱠᱚ ᱡᱩᱫᱤ ᱵᱩᱡᱷᱟᱹᱣ ᱚᱥᱩᱵᱤᱫᱷᱟ ᱯᱮ ᱟᱹᱭᱠᱟᱹᱣ ᱠᱟᱜ ᱠᱷᱟᱡ, ᱛᱚ ᱵᱷᱤᱰᱤᱭᱳ ᱟᱨᱚ ᱯᱚᱡᱽ ᱠᱟᱛᱮ ᱯᱮ ᱧᱮᱞᱟ᱾ ᱛᱚ ᱱᱚᱰᱮ ᱧᱮᱞ ᱯᱮ, ᱱᱚᱰᱮ ᱱᱟᱥᱮᱭᱟᱜ ᱚᱞ ᱨᱮ ᱠᱚᱱᱯᱷᱤᱭᱩᱡᱽ ᱢᱮᱱᱟᱜᱼᱟ, ᱡᱮ ᱱᱚᱰᱮ ᱡᱟᱦᱟᱸ ᱚᱞ ᱚᱱᱟᱜᱮ ᱱᱚᱰᱮ ᱚᱞ ᱦᱩᱭᱩᱜᱼᱟ, ᱠᱤᱱᱛᱩ ᱚᱱᱠᱟ ᱵᱟᱹᱱᱩᱜᱼᱟ᱾ ᱛᱚ ᱚᱱᱟᱛᱮ ᱱᱤᱭᱟᱹ ᱚᱝᱠᱚ ᱫᱚ ᱵᱟᱹᱧ ᱠᱚᱨᱟᱣ ᱟᱵᱚᱱ ᱠᱟᱱᱟ, ᱡᱟᱦᱟᱸ 7 ᱯᱮᱡᱽ ᱨᱮᱭᱟᱜ ᱚᱱᱟ ᱵᱚᱱ ᱠᱚᱨᱟᱣ ᱟᱵᱚᱱ ᱠᱟᱱᱟ᱾ ᱛᱚ ᱚᱱᱟ ᱜᱮᱵᱚᱱ ᱧᱮᱞ ᱢᱟ᱾ ᱱᱤᱛᱚᱜ ᱧᱮᱞ ᱯᱮ, 7 ᱯᱮᱡᱽ ᱨᱮᱭᱟᱜ ᱡᱟᱦᱟᱸ ᱚᱝᱠᱚ ᱢᱮᱱᱟᱜᱼᱟ, ᱚᱱᱟ ᱪᱮᱫ ᱞᱮᱠᱟ ᱵᱚᱱ ᱠᱚᱨᱟᱣᱟ᱾ ᱱᱤᱛᱚᱜ ᱧᱮᱞ ᱯᱮ, ᱱᱤᱭᱟᱹ ᱫᱚ 4 ᱡᱟᱦᱟᱸ ᱢᱮᱱᱟᱜᱼᱟ, 4 ᱫᱚ 10 ᱟᱜ ᱚᱲᱟᱜ ᱨᱮ ᱟᱹᱜᱩᱭ ᱦᱩᱭᱩᱜᱼᱟ᱾ ᱛᱚ 4 ᱫᱚ 10 ᱟᱜ ᱚᱲᱟᱜ ᱨᱮᱵᱚᱱ ᱟᱹᱜᱩ ᱞᱮᱠᱷᱟᱡ, ᱦᱚᱭᱛᱳ ᱱᱚᱰᱮ ᱪᱮᱫ ᱠᱟᱱᱟ, 2 ᱤᱧ ᱞᱟᱦᱟ ᱠᱮᱫᱟ, ᱴᱷᱤᱠ ᱜᱮᱭᱟ, ᱦᱮᱸ᱾ ᱛᱟᱨᱯᱚᱨ ᱚᱸᱰᱮ ᱪᱮᱫ ᱠᱟᱱᱟ, 4 ᱤᱧ ᱚᱞ ᱠᱮᱫᱟ, ᱦᱚᱭᱛᱳ ᱚᱸᱰᱮ 7᱾ ᱛᱚ ᱚᱸᱰᱮ 4 ᱫᱚ 10 ᱤᱧ ᱚᱲᱟᱜ ᱠᱮᱫᱟ, ᱴᱷᱤᱠ ᱜᱮᱭᱟ᱾ ᱛᱚ 40, ᱦᱮᱸ, ᱚᱸᱰᱮ 240᱾ ᱟᱨ ᱢᱤᱫᱴᱮᱡ ᱟᱹᱜᱩ ᱦᱩᱭᱩᱜᱼᱟ, ᱦᱚᱭᱛᱳ ᱡᱟᱦᱟᱸᱴᱟᱝ ᱤᱧ ᱞᱟᱦᱟ ᱠᱮᱫᱟ ᱢᱤᱫᱴᱮᱡ, ᱱᱤᱭᱟᱹ 7 ᱤᱧ ᱞᱟᱦᱟ ᱠᱮᱫᱟ, ᱴᱷᱤᱠ ᱜᱮᱭᱟ᱾ ᱛᱟᱨᱯᱚᱨᱮ ᱱᱤᱭᱟᱹ 4 ᱫᱚ 10 ᱟᱜ ᱚᱲᱟᱜ ᱨᱤᱧ ᱟᱹᱜᱩᱭᱟ᱾ ᱦᱮᱸ, ᱟᱪᱪᱷᱟ, ᱱᱤᱛᱚᱜ ᱧᱮᱞ ᱯᱮ, ᱡᱚᱠᱷᱚᱱ ᱱᱚᱝᱠᱟ ᱯᱮᱭᱟ ᱚᱞ ᱯᱮ ᱚᱞᱟ, ᱢᱤᱫᱴᱮᱡ ᱢᱤᱫ, 10, 100, ᱴᱷᱤᱠ ᱜᱮᱭᱟ? ᱱᱤᱭᱟᱹ ᱡᱮ ᱱᱤᱛᱚᱜ ᱧᱮᱞ ᱯᱮ, ᱱᱚᱰᱮ ᱯᱩᱱ ᱫᱚ ᱪᱮᱫ ᱥᱟᱭᱟᱜ ᱚᱲᱟᱜ ᱨᱮ, ᱛᱚ 10, 100, ᱥᱟᱭᱟᱜ ᱚᱲᱟᱜ ᱨᱮ ᱦᱮᱡ ᱠᱟᱱᱟ, ᱴᱷᱤᱠ ᱜᱮᱭᱟ? ᱚᱱᱠᱟ ᱜᱮ ᱱᱚᱰᱮ ᱡᱮ ᱢᱮᱱᱟᱜ ᱯᱩᱱ ᱢᱮᱱᱟᱜ, ᱯᱩᱱ ᱫᱚ ᱜᱮᱞᱟᱜ ᱚᱲᱟᱜ ᱨᱮ, 10, ᱜᱮᱞᱟᱜ ᱚᱲᱟᱜ ᱨᱮ ᱦᱮᱡ ᱠᱟᱱᱟ ᱥᱮ ᱵᱟᱝ ᱠᱟᱱᱟ? ᱦᱮᱡ ᱠᱟᱱᱟ᱾ ᱟᱨ ᱱᱤᱛᱚᱜ ᱥᱟᱭᱟᱜ ᱚᱲᱟᱜ ᱨᱮ᱾ ᱛᱚ ᱚᱱᱠᱟ ᱜᱮ ᱱᱚᱰᱮ ᱟᱨᱚᱧ ᱚᱞ ᱠᱮᱫᱟ, ᱱᱤᱛᱚᱜ 742 ᱦᱩᱭᱱᱟ, ᱴᱷᱤᱠ ᱜᱮᱭᱟ? ᱛᱟᱦᱚᱞᱮ ᱱᱤᱭᱟᱹ ᱪᱮᱫ ᱜᱮᱞᱟᱜ ᱚᱲᱟᱜ ᱨᱮ ᱦᱮᱡ ᱮᱱᱟ᱾ ᱱᱤᱛᱚᱜ ᱪᱮᱫ ᱠᱟᱱᱟ? ᱯᱩᱱ ᱫᱚ ᱢᱤᱫᱟᱜ ᱚᱲᱟᱜ ᱨᱮ᱾ ᱢᱤᱫᱟᱜ ᱚᱲᱟᱜ ᱫᱚ ᱪᱮᱫ? ᱢᱤᱫ ᱫᱚ ᱱᱤᱭᱟᱹ ᱟᱹᱲᱤ, ᱴᱷᱤᱠ ᱜᱮᱭᱟ? ᱛᱚ ᱱᱤᱭᱟᱹ ᱟᱹᱲᱤ ᱦᱚᱭᱛᱳ ᱱᱚᱝᱠᱟ ᱢᱤᱫ ᱵᱚᱱ ᱚᱞ ᱠᱮᱫᱟ, ᱛᱟᱨᱯᱚᱨ ᱡᱟᱦᱟᱸᱴᱟᱝ ᱜᱮ ᱵᱟᱨᱭᱟ ᱥᱚᱝᱠᱷᱟ ᱵᱚᱱ ᱦᱟᱱᱛᱮ ᱵᱚᱱ ᱞᱟᱦᱟ ᱠᱮᱫᱟ, ᱦᱮᱸ, ᱦᱚᱭᱛᱳ ᱪᱮᱫ ᱠᱟᱱᱟ, ᱮᱭᱟᱭᱤᱧ ᱞᱟᱦᱟ ᱠᱮᱫᱟ, ᱱᱚᱰᱮ ᱫᱩᱭᱤᱧ ᱮᱢ ᱠᱮᱫᱟ, ᱴᱷᱤᱠ ᱜᱮᱭᱟ? ᱦᱚᱭᱛᱳ ᱪᱮᱫ ᱱᱚᱰᱮ ᱮᱭᱟᱭᱤᱧ ᱞᱟᱦᱟ ᱠᱮᱫᱟ, ᱫᱩᱭ, ᱟᱨ ᱱᱚᱰᱮ ᱢᱤᱫ᱾ ᱛᱚ ᱱᱚᱰᱮ ᱧᱮᱞ ᱯᱮ, ᱯᱩᱱ ᱡᱮ ᱢᱮᱱᱟᱜ ᱫᱚ ᱢᱤᱫ ᱟᱜ ᱨᱮ ᱦᱮᱡ ᱮᱱᱟ, ᱱᱚᱰᱮ ᱫᱚ ᱜᱮᱞ ᱟᱜ ᱨᱮ, ᱱᱚᱰᱮ ᱫᱚ ᱥᱟᱭ ᱟᱜ ᱨᱮ, ᱴᱷᱤᱠ ᱜᱮᱭᱟ? ᱥᱮᱢ ᱚᱱᱠᱟ ᱜᱮ ᱱᱤᱭᱟᱹ ᱚᱝᱠᱚ ᱦᱚᱸ ᱠᱚᱨᱟᱣ ᱦᱩᱭᱩᱜᱼᱟ᱾ ᱟᱪᱪᱷᱟ, ᱱᱤᱭᱟᱹᱴᱟᱝ ᱚᱝᱠᱚ ᱦᱚᱸ ᱱᱚᱰᱮ ᱧᱮᱞ ᱯᱮ, ᱪᱮᱫ ᱠᱚ ᱢᱮᱱ ᱠᱟᱫᱟ ᱡᱮ ᱱᱤᱭᱟᱹ ᱯᱮ ᱢᱮᱱᱟᱜ, ᱯᱮ ᱫᱚ ᱪᱮᱫ ᱥᱟᱭᱟᱜ ᱚᱲᱟᱜ ᱨᱮ ᱟᱹᱜᱩ ᱦᱩᱭᱩᱜᱼᱟ᱾ ᱟᱪᱪᱷᱟ, ᱯᱮ ᱡᱩᱫᱤ ᱥᱟᱭᱟᱜ ᱚᱲᱟᱜ ᱨᱮᱯᱮ ᱟᱹᱜᱩ ᱞᱮᱠᱷᱟᱡ ᱛᱚ ᱪᱮᱫ ᱠᱟᱱᱟ? ᱱᱤᱭᱟᱹ ᱢᱤᱫᱴᱮᱡ ᱪᱮᱫ ᱞᱮᱠᱟ ᱢᱮᱱᱟᱜᱼᱟ ᱚᱱᱠᱟ ᱜᱮᱯᱮ ᱵᱟᱹᱭᱥᱟᱹᱣ ᱫᱟᱲᱮᱭᱟᱜᱼᱟ ᱱᱚᱝᱠᱟ, ᱦᱮᱸ, ᱵᱟᱹᱭᱥᱟᱹᱣ ᱠᱮᱫᱟ ᱯᱮ ᱢᱤᱫ, ᱟᱨ ᱱᱚᱝᱠᱟ ᱦᱩᱭᱱᱟ, ᱢᱤᱫ ᱫᱚ ᱥᱟᱭ, ᱯᱮ ᱫᱚ ᱥᱟᱭᱟᱜ ᱚᱲᱟᱜ ᱨᱮ ᱦᱮᱡ ᱮᱱᱟ᱾ ᱟᱵᱟᱨ ᱱᱚᱝᱠᱟ, ᱦᱮᱸ, ᱦᱚᱭᱛᱳ ᱢᱚᱬᱮ ᱯᱮ ᱞᱟᱦᱟ ᱠᱮᱫᱟ, ᱢᱤᱫ ᱯᱮ ᱤᱭᱟᱹ ᱠᱮᱫᱟ, ᱛᱟᱭᱱᱚᱢ ᱠᱮᱫᱟ᱾ ᱛᱚ ᱱᱚᱝᱠᱟ ᱞᱟᱦᱟ ᱛᱟᱭᱱᱚᱢ ᱯᱮ ᱥᱟᱡᱟᱣᱟ᱾ ᱟᱨ ᱱᱚᱝᱠᱟ ᱡᱩᱫᱤ ᱠᱷᱟᱹᱞᱤ ᱱᱤᱭᱟᱹ ᱪᱮᱫ ᱠᱟᱱᱟ, ᱱᱤᱭᱟᱹ ᱥᱟᱭᱟᱜ ᱚᱲᱟᱜ ᱨᱮ ᱟᱹᱜᱩ ᱞᱟᱜᱟᱣ ᱯᱮᱭᱟ, ᱛᱟᱦᱚᱞᱮ ᱜᱮ ᱪᱮᱫ ᱦᱩᱭᱩᱜᱼᱟ, ᱱᱚᱰᱮ ᱡᱮ ᱥᱟᱭᱟᱜ ᱚᱲᱟᱜ ᱨᱮ ᱟᱹᱜᱩᱭ ᱦᱩᱭᱩᱜᱼᱟ, ᱚᱱᱟ ᱠᱚ ᱢᱮᱱ ᱠᱮᱫᱟ, ᱛᱟᱦᱚᱞᱮ ᱯᱩᱨᱚᱱᱚᱜᱼᱟ᱾ ᱟᱨ ᱥᱮᱢ ᱱᱚᱰᱮ ᱯᱮ ᱡᱮ ᱢᱮᱱᱟᱜ ᱜᱮᱞᱟᱜ ᱚᱲᱟᱜ ᱨᱮ, ᱟᱪᱪᱷᱟ, ᱜᱮᱞᱟᱜ ᱚᱲᱟᱜ ᱨᱮ ᱪᱮᱫ ᱞᱮᱠᱟ? ᱦᱚᱭᱛᱳ ᱱᱚᱰᱮ ᱢᱤᱫ ᱮᱢ ᱞᱟᱦᱟ ᱠᱮᱫᱟ, ᱴᱷᱤᱠ ᱜᱮᱭᱟ, ᱟᱨ ᱱᱤᱭᱟᱹᱢ ᱤᱭᱟᱹ ᱠᱮᱫᱟ, ᱛᱟᱨᱯᱚᱨ ᱱᱚᱰᱮ ᱢᱚᱬᱮᱢ ᱚᱞ ᱠᱮᱫᱟ, ᱛᱟᱦᱚᱞᱮ ᱪᱮᱫ ᱦᱩᱭᱱᱟ? 135, ᱜᱮᱞ ᱨᱮ ᱚᱲᱟᱜ ᱨᱮ ᱦᱮᱡ ᱮᱱᱟ ᱯᱮ᱾ ᱟᱵᱟᱨ ᱚᱱᱠᱟᱜᱮ ᱱᱚᱰᱮᱢ ᱚᱞᱟ, ᱦᱚᱭᱛᱳ ᱱᱤᱭᱟᱹᱢ ᱚᱞ ᱠᱮᱫᱟ, 50, 301 ᱦᱩᱭᱱᱟ᱾ ᱥᱮᱢ ᱱᱤᱭᱟᱹ, ᱱᱤᱭᱟᱹ ᱫᱚ ᱪᱮᱫ ᱠᱟᱱᱟ? ᱯᱮ ᱢᱤᱫᱟᱜ ᱚᱲᱟᱜ ᱨᱮᱢ ᱟᱹᱜᱩᱭᱟ᱾ ᱯᱮ ᱫᱚ ᱡᱩᱫᱤ ᱢᱤᱫᱟᱜ ᱚᱲᱟᱜ ᱨᱮᱢ ᱟᱹᱜᱩ ᱞᱮᱠᱷᱟᱡ, ᱢᱤᱫ, ᱢᱤᱫ, ᱱᱤᱭᱟᱹ, ᱟᱨ ᱯᱮ, ᱦᱮᱸ, ᱛᱟᱦᱚᱞᱮ 153, ᱟᱨ ᱪᱮᱫ ᱠᱟᱱᱟ? 153, 153, ᱟᱨ ᱪᱮᱫ ᱦᱩᱭᱱᱟ? 50, 103᱾ ᱱᱤᱭᱟᱹ ᱫᱚ ᱯᱮ ᱫᱚ ᱢᱮᱱᱟᱜ, ᱯᱮ ᱫᱚ ᱢᱤᱫ ᱟᱜ ᱨᱮ ᱦᱮᱡ ᱮᱱᱟ, ᱱᱚᱰᱮ ᱫᱚ ᱜᱮᱞᱟᱜ ᱨᱮ, ᱱᱚᱰᱮ ᱫᱚ ᱥᱟᱭᱟᱜ ᱨᱮ ᱦᱩᱭᱱᱟ᱾ ᱥᱮᱢ ᱚᱱᱠᱟ ᱜᱮ ᱱᱚᱰᱮ ᱦᱚᱸᱯᱮ ᱠᱚᱨᱟᱣᱟ, ᱱᱤᱭᱟᱹ ᱨᱮᱦᱚᱸ ᱧᱮᱞ ᱯᱮ, ᱱᱚᱰᱮ ᱪᱮᱫ ᱠᱟᱱᱟ? 5, ᱱᱤᱭᱟᱹ ᱫᱚ 6, ᱱᱤᱭᱟᱹ ᱫᱚ 7᱾ ᱟᱪᱪᱷᱟ, ᱱᱚᱰᱮ 5 ᱡᱮ ᱢᱮᱱᱟᱜ, 5 ᱥᱟᱭᱟᱜ ᱚᱲᱟᱜ ᱨᱮ ᱟᱹᱜᱩᱭ ᱦᱩᱭᱩᱜᱼᱟ᱾ 5 ᱫᱚ ᱪᱮᱫ ᱥᱟᱭᱟᱜ ᱚᱲᱟᱜ ᱨᱮᱯᱮ ᱟᱹᱜᱩᱭᱟ? ᱛᱟᱨ ᱢᱟᱱᱮ ᱪᱮᱫ, 5 ᱥᱟᱭᱟᱜ ᱚᱲᱟᱜ ᱨᱮᱯᱮ ᱟᱹᱜᱩ ᱞᱮᱠᱷᱟᱱ ᱪᱮᱫ ᱞᱮᱠᱟ ᱯᱮ, ᱱᱚᱰᱮ 5 ᱯᱮ ᱚᱞ ᱠᱮᱫᱟ, ᱦᱳᱭᱛᱳ 7 ᱯᱮ ᱞᱟᱦᱟ ᱠᱮᱫᱟ, 6 ᱯᱮ ᱛᱟᱭᱱᱚᱢ ᱠᱮᱫᱟ᱾ ᱟᱵᱟᱨ ᱱᱚᱰᱮ 5 ᱯᱮ ᱞᱟᱦᱟ ᱠᱮᱫᱟ, ᱥᱟᱭᱟᱜ ᱚᱲᱟᱜ ᱨᱮᱯᱮ ᱟᱹᱜᱩ ᱠᱮᱫᱟ, ᱛᱟᱨᱯᱚᱨᱮ ᱦᱳᱭᱛᱳ 6 ᱯᱮ ᱞᱟᱦᱟ ᱠᱮᱫᱟ, 7 ᱯᱮ ᱛᱟᱭᱱᱚᱢ ᱠᱮᱫᱟ, ᱛᱟᱦᱚᱞᱮ 500 ᱨᱮ ᱦᱮᱡ ᱮᱱᱟ, 500 ᱨᱮ ᱦᱮᱡ ᱮᱱᱟ᱾ ᱦᱮᱸ, 500 ᱨᱮ ᱦᱮᱡ ᱮᱱᱟ᱾ ᱱᱤᱭᱟᱹ ᱢᱟ 10 ᱨᱮᱠᱚ ᱩᱫᱩᱜ ᱟᱠᱟᱫ᱾ ᱱᱤᱛᱚᱜ ᱪᱮᱫ ᱢᱤᱫ ᱨᱮᱯᱮ ᱟᱹᱜᱩᱭᱟ? ᱱᱤᱭᱟᱹ 5 ᱫᱚ ᱢᱤᱫ ᱨᱮᱯᱮ ᱟᱹᱜᱩᱭᱟ᱾ ᱢᱤᱫ ᱨᱮᱯᱮ ᱟᱹᱜᱩ ᱞᱮᱠᱷᱟᱱ ᱪᱮᱫ ᱞᱮᱠᱟ ᱦᱩᱭᱩᱜᱼᱟ? ᱦᱳᱭᱛᱳ 6 ᱯᱮ ᱞᱟᱦᱟ ᱠᱮᱫᱟ, 7 ᱯᱮ ᱛᱟᱭᱱᱚᱢ ᱠᱮᱫᱟ᱾ ᱦᱮᱸ, 7 ᱯᱮ ᱛᱟᱭᱱᱚᱢ ᱠᱮᱫᱟ, ᱛᱟᱨᱯᱚᱨᱮ ᱢᱤᱫ ᱨᱮᱯᱮ ᱟᱹᱜᱩ ᱠᱮᱫᱟ᱾ ᱦᱳᱭᱛᱳ ᱱᱚᱰᱮ 7 ᱯᱮ ᱞᱟᱦᱟ ᱠᱮᱫᱟ, 6 ᱯᱮ ᱛᱟᱭᱱᱚᱢ ᱠᱮᱫᱟ, ᱢᱤᱫ ᱨᱮᱯᱮ ᱟᱹᱜᱩ ᱠᱮᱫᱟ᱾ ᱦᱮᱸ, ᱛᱟᱦᱚᱞᱮ ᱱᱚᱝᱠᱟ ᱥᱟᱡᱟᱣ ᱮᱱᱟ᱾ ᱱᱤᱭᱟᱹ ᱦᱚᱸ ᱚᱱᱠᱟ ᱜᱮᱵᱚᱱ ᱥᱟᱡᱟᱣᱟ᱾ ᱛᱚ ᱡᱚᱛᱚ ᱜᱤᱧ ᱥᱟᱡᱟᱣ ᱟᱵᱚᱱ ᱠᱟᱱᱟ, ᱡᱚᱛᱚ ᱦᱚᱲ ᱵᱷᱤᱰᱤᱭᱳ ᱵᱚᱱ ᱧᱮᱞ ᱢᱟ᱾ ᱟᱨ ᱡᱮᱦᱮᱛᱩ ᱱᱤᱭᱟᱹ ᱢᱤᱫᱴᱮᱱ ᱱᱟᱣᱟ ᱪᱮᱱᱮᱞ ᱠᱟᱱᱟ, ᱡᱟᱦᱟᱸᱭ ᱜᱮ ᱟᱯᱮ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱟᱨ ᱱᱚᱝᱠᱟᱱ ᱵᱷᱤᱰᱤᱭᱳ ᱟᱨᱦᱚᱸ ᱦᱚᱲ ᱠᱷᱚᱡᱚᱜᱼᱟ ᱥᱮ ᱟᱨᱦᱚᱸ ᱦᱚᱲ ᱚᱱᱠᱟ ᱠᱚ ᱵᱟᱠᱚ ᱧᱟᱢ ᱮᱫᱟ, ᱛᱚ ᱥᱟᱱᱛᱟᱲᱤ ᱛᱮ, ᱛᱚ ᱚᱵᱚᱥᱥᱳᱭ ᱩᱱᱠᱩ ᱴᱷᱮᱱ ᱱᱤᱭᱟᱹ ᱵᱷᱤᱰᱤᱭᱳ ᱯᱮ ᱥᱮᱭᱟᱨ ᱢᱟ, ᱡᱟᱛᱮ ᱟᱨᱦᱚᱸ ᱱᱤᱭᱟᱹ ᱵᱷᱤᱰᱤᱭᱳ ᱡᱟᱹᱥᱛᱤ ᱠᱷᱚᱱ ᱡᱟᱹᱥᱛᱤ ᱦᱚᱲ ᱠᱚ ᱧᱮᱞ ᱢᱟ᱾ ᱟᱨ ᱱᱚᱜᱼᱚᱭ ᱡᱮ ᱱᱤᱭᱟᱹ 7, 9, 8 ᱱᱚᱝᱠᱟ ᱢᱮᱱᱟᱜᱼᱟ, ᱛᱚ ᱱᱤᱭᱟᱹ ᱧᱮᱞ ᱯᱮ, 7, ᱟᱪᱪᱷᱟ, 7, 9, 8᱾ ᱟᱪᱪᱷᱟ, ᱚᱸᱰᱮ 800 ᱨᱮ ᱟᱹᱜᱩᱭ ᱢᱮᱱ ᱠᱟᱫᱟ, ᱛᱟᱦᱚᱞᱮ 8 ᱪᱮᱫ ᱱᱚᱝᱠᱟ ᱯᱮ ᱚᱞᱟ, ᱦᱮᱸ, 8, ᱛᱟᱨᱯᱚᱨᱮ ᱡᱟᱦᱟᱸᱴᱟᱝ ᱜᱮᱯᱮ ᱛᱟᱭᱱᱚᱢᱟ, ᱢᱤᱫᱴᱮᱡ ᱦᱚᱭᱛᱳ 9 ᱟᱨ ᱢᱤᱫᱴᱮᱡ 7᱾ ᱛᱟᱦᱚᱞᱮ ᱪᱮᱫ ᱦᱩᱭᱱᱟ? ᱱᱚᱰᱮ ᱧᱮᱞ ᱯᱮ, 897, ᱦᱮᱸ, ᱛᱟᱦᱚᱞᱮ 800 ᱨᱮ ᱦᱮᱡ ᱮᱱᱟ᱾ ᱟᱵᱟᱨ ᱱᱚᱰᱮ 800 ᱨᱮ ᱟᱹᱜᱩᱭ ᱢᱮᱱ ᱠᱟᱫᱟ, ᱛᱟᱦᱚᱞᱮ 800, 800, ᱦᱮᱸ, 79, 800 ᱨᱮ ᱦᱮᱡ ᱮᱱᱟ᱾ ᱟᱵᱟᱨ 8 ᱪᱮᱫ ᱠᱟᱱᱟ? 10 ᱨᱮ ᱟᱹᱜᱩᱭ ᱢᱮᱱ ᱠᱟᱫᱟ, ᱛᱟᱦᱚᱞᱮ ᱪᱮᱫ ᱦᱩᱭᱱᱟ? ᱱᱚᱰᱮ ᱪᱮᱫ ᱦᱩᱭᱱᱟ? 700, 708, ᱦᱮᱸ, 789, 8 ᱢᱟᱱᱮ 80 ᱨᱮ ᱦᱮᱡ ᱮᱱᱟ᱾ ᱟᱵᱟᱨ ᱱᱚᱰᱮ ᱧᱮᱞ ᱯᱮ, 900, 980, ᱦᱮᱸ, 987, ᱱᱚᱰᱮ ᱦᱚᱸ 80 ᱨᱮ ᱦᱮᱡ ᱮᱱᱟ᱾ ᱱᱚᱰᱮ 10 ᱨᱮ ᱟᱹᱜᱩᱭ ᱢᱮᱱ ᱞᱮᱠᱷᱟᱱ ᱫᱚ 10 ᱨᱮᱯᱮ ᱟᱹᱜᱩ ᱠᱮᱫᱟ᱾ ᱱᱚᱰᱮ ᱢᱤᱫ ᱨᱮᱯᱮ ᱟᱹᱜᱩᱭᱟ ᱪᱮᱫ ᱞᱮᱠᱟ, ᱚᱱᱟᱧ ᱞᱟᱹᱭ ᱟᱵᱚᱱ ᱠᱟᱱᱟ᱾ ᱱᱤᱛᱚᱜ ᱧᱮᱞ ᱯᱮ, ᱱᱚᱰᱮ 800, ᱵᱟᱝ, ᱤᱨᱟᱹᱞ ᱫᱚ ᱪᱮᱫ, ᱥᱚᱨᱤ, ᱱᱤᱭᱟᱹ ᱵᱷᱤᱰᱤᱭᱳ ᱱᱟᱥᱮᱭᱟᱜ ᱵᱷᱩᱞ ᱠᱟᱱᱟ᱾ ᱱᱚᱰᱮ ᱧᱮᱞ ᱯᱮ ᱪᱮᱫ ᱦᱩᱭᱩᱜᱼᱟ, ᱤᱨᱟᱹᱞ ᱟᱫ ᱚᱲᱟᱜ ᱢᱤᱫ ᱨᱮ, ᱛᱟᱦᱚᱞᱮ ᱪᱮᱫ ᱦᱩᱭᱱᱟ ᱱᱚᱰᱮ? 791, 98 ᱫᱚ ᱢᱤᱫ ᱨᱮᱵᱚᱱ ᱟᱹᱜᱩᱭᱟ, ᱴᱷᱤᱠ ᱜᱮᱭᱟ᱾ ᱛᱟᱦᱚᱞᱮ ᱤᱨᱟᱹᱞ ᱫᱚ ᱢᱤᱫ ᱞᱟᱭᱤᱱ ᱨᱮ ᱦᱮᱡ ᱮᱱᱟ, ᱦᱮᱸ᱾ ᱟᱵᱟᱨ ᱱᱚᱰᱮ ᱪᱮᱫ ᱵᱚᱱ ᱚᱞᱟ? ᱦᱚᱭᱛᱳ 900, ᱦᱮᱸ, 978᱾ ᱛᱚ ᱤᱨᱟᱹᱞ ᱱᱚᱰᱮ ᱢᱤᱫ ᱞᱟᱭᱤᱱ ᱨᱮ ᱦᱮᱡ ᱮᱱᱟ, ᱴᱷᱤᱠ ᱜᱮᱭᱟ, 10 ᱨᱮᱫᱚ ᱵᱟᱹᱱᱩᱜᱼᱟ, ᱢᱤᱫ ᱨᱮ ᱦᱮᱡ ᱮᱱᱟ, ᱴᱷᱤᱠ ᱜᱮᱭᱟ᱾ ᱛᱚ ᱱᱚᱝᱠᱟ ᱱᱤᱭᱟᱹ ᱦᱚᱸᱵᱚᱱ ᱠᱚᱨᱟᱣᱟ᱾ ᱛᱚ ᱚᱱᱟᱜᱮ ᱪᱮᱫ ᱞᱮᱠᱟ ᱠᱚᱨᱟᱣ ᱦᱩᱭᱩᱜᱼᱟ, ᱚᱱᱟᱜᱤᱧ ᱩᱫᱩᱜ ᱟᱵᱚᱱ ᱠᱟᱱᱟ᱾ ᱱᱚᱰᱮ ᱫᱚ ᱡᱟᱦᱟᱸᱴᱟᱜ ᱜᱮ ᱱᱚᱰᱮ ᱟᱭᱟᱜ ᱤᱪᱪᱷᱟᱹ ᱛᱮ ᱱᱚᱰᱮ ᱪᱮᱫ ᱦᱚᱸ ᱵᱟᱹᱱᱩᱜᱼᱟ᱾ ᱛᱚ ᱟᱵᱚ ᱱᱚᱰᱮ 300 ᱵᱚᱱ ᱦᱟᱛᱟᱣ ᱠᱟᱜᱼᱟ, ᱴᱷᱤᱠ ᱜᱮᱭᱟ᱾ ᱡᱚᱛᱚ ᱨᱮᱜᱮ ᱯᱮᱭᱟ ᱵᱚᱱ ᱦᱟᱛᱟᱣ ᱠᱟᱜᱼᱟ, ᱡᱚᱛᱚ ᱨᱮᱜᱮ ᱦᱟᱱᱟ ᱠᱚᱨᱮ ᱯᱮᱭᱟ ᱜᱮ ᱚᱞ ᱛᱟᱦᱮᱸ ᱠᱟᱱᱟ, ᱵᱟᱝ, ᱯᱩᱭᱞᱩᱣᱟᱜ ᱜᱮ ᱚᱞ ᱛᱟᱦᱮᱸ ᱠᱟᱱᱟ᱾ ᱱᱚᱰᱮ ᱧᱮᱞ ᱯᱮ, ᱱᱚᱰᱮ ᱢᱚᱬᱮ ᱚᱞ ᱛᱟᱦᱮᱸ ᱠᱟᱱᱟ, ᱱᱚᱰᱮ ᱤᱭᱟᱹ ᱛᱟᱦᱮᱸ ᱠᱟᱱᱟ, ᱱᱚᱰᱮ, ᱛᱚ ᱚᱱᱟ ᱦᱤᱥᱟᱹᱵ ᱛᱮ ᱱᱚᱰᱮ ᱯᱮ ᱵᱚᱱ ᱦᱟᱛᱟᱣᱟ᱾ ᱛᱚ 300 ᱪᱮᱫ ᱞᱮᱠᱟ ᱵᱚᱱ ᱚᱞᱟ? ᱦᱮᱸ, 300ᱧ ᱚᱞ ᱠᱮᱫᱟ, ᱢᱚᱬᱮ, ᱦᱮᱸ, ᱟᱨ ᱡᱤᱨᱳᱧ ᱞᱟᱜᱟᱣ ᱠᱮᱫᱟ᱾ ᱱᱚᱰᱮ 300, ᱛᱟᱨᱯᱚᱨᱮ ᱡᱤᱨᱳ, ᱢᱚᱬᱮᱧ ᱞᱟᱜᱟᱣ ᱠᱮᱫᱟ, ᱴᱷᱤᱠ ᱜᱮᱭᱟ, ᱱᱚᱝᱠᱟ ᱦᱩᱭᱱᱟ᱾ ᱛᱟᱦᱚᱞᱮ 350 ᱦᱩᱭᱱᱟ ᱟᱨ 305᱾ ᱛᱚ ᱯᱮ ᱫᱚ ᱥᱟᱭ ᱨᱮ ᱟᱹᱜᱩᱭᱮᱱᱟ, ᱱᱤᱛᱚᱜ ᱦᱩᱭᱱᱟ ᱯᱮ ᱜᱮᱞᱟᱜ ᱚᱲᱟᱜ ᱨᱮᱵᱚᱱ ᱟᱹᱜᱩᱭᱟ᱾ ᱯᱮ ᱡᱟᱦᱟᱸ ᱢᱮᱱᱟᱜ, ᱚᱱᱟ ᱫᱚ ᱜᱮᱞᱟᱜ ᱚᱲᱟᱜ ᱨᱮᱵᱚᱱ ᱟᱹᱜᱩᱭᱟ᱾ ᱛᱚ 10 ᱚᱲᱟᱜ ᱪᱮᱫ ᱞᱮᱠᱟ ᱵᱚᱱ ᱟᱹᱜᱩᱭᱟ? ᱦᱚᱭᱛᱳ ᱡᱤᱨᱳ ᱠᱤᱫᱟᱹᱧ, ᱴᱷᱤᱠ ᱜᱮᱭᱟ, ᱛᱟᱨᱯᱚᱨᱮ ᱱᱚᱰᱮᱧ ᱞᱟᱜᱟᱣ ᱠᱮᱫᱟ, ᱛᱟᱨᱯᱚᱨᱮ ᱱᱤᱭᱟᱹ, ᱛᱟᱨᱯᱚᱨᱮ ᱧᱮᱞ ᱯᱮ ᱱᱚᱰᱮ ᱪᱮᱫ ᱠᱟᱱᱟ, 35, 35 ᱦᱩᱭᱱᱟ᱾ ᱱᱤᱛᱚᱜ ᱧᱮᱞ ᱯᱮ, ᱱᱚᱰᱮ ᱦᱚᱭᱛᱳᱧ ᱢᱚᱬᱮ ᱠᱮᱫᱟ, ᱯᱮ ᱡᱤᱨᱳ, ᱦᱮᱸ, ᱱᱤᱛᱚᱜ ᱧᱮᱞ ᱯᱮ 30 ᱦᱩᱭᱱᱟ, ᱦᱮᱸ᱾ ᱛᱚ ᱪᱮᱫ ᱦᱩᱭᱱᱟ? 530᱾ ᱛᱚ ᱱᱚᱰᱮ ᱱᱤᱭᱟᱹ ᱦᱚᱸ, ᱱᱤᱭᱟᱹ ᱯᱮ, ᱱᱚᱰᱮ ᱵᱟᱱᱟᱨ ᱯᱮ ᱪᱮᱫ 10 ᱨᱮ ᱦᱮᱡ ᱮᱱᱟ᱾ ᱚᱱᱠᱟ ᱜᱮ ᱱᱚᱰᱮ ᱯᱮ ᱢᱤᱫᱟᱜ ᱚᱲᱟᱜ ᱨᱮᱵᱚᱱ ᱟᱹᱜᱩᱭᱟ᱾ ᱛᱚ ᱯᱮ ᱢᱤᱫᱟᱜ ᱚᱲᱟᱜ ᱨᱮᱵᱚᱱ ᱟᱹᱜᱩ ᱞᱮᱠᱷᱟᱡ ᱪᱮᱫ ᱞᱮᱠᱟ ᱵᱚᱱ ᱟᱹᱜᱩᱭᱟ? ᱛᱚ ᱯᱮ ᱢᱤᱫᱟᱜ ᱚᱲᱟᱜ ᱨᱮ, ᱟᱪᱪᱷᱟ, ᱯᱮ ᱡᱩᱫᱤ ᱢᱤᱫᱟᱜ ᱚᱲᱟᱜ ᱨᱮᱵᱚᱱ ᱟᱹᱜᱩ ᱞᱮᱠᱷᱟᱡ, ᱱᱤᱛᱚᱜ ᱧᱮᱞ ᱯᱮ, ᱦᱚᱭᱛᱳ ᱡᱤᱨᱳ ᱠᱤᱫᱟᱹᱧ, ᱦᱮᱸ, ᱡᱤᱨᱳ, ᱦᱮᱸ, 60, ᱦᱮᱸ, ᱯᱮ ᱢᱤᱫᱟᱜ ᱚᱲᱟᱜ ᱨᱮ ᱦᱮᱡ ᱮᱱᱟ᱾ ᱟᱵᱟᱨ ᱪᱮᱫ ᱠᱟᱱᱟ? ᱦᱚᱭᱛᱳ ᱪᱮᱫ ᱠᱟᱱᱟ ᱱᱚᱰᱮ 500, ᱦᱮᱸ, 503, ᱦᱮᱸ, ᱚᱱᱠᱟ ᱦᱩᱭᱱᱟ᱾ ᱛᱚ ᱱᱚᱰᱮ ᱯᱮ ᱢᱤᱫᱟᱜ ᱚᱲᱟᱜ ᱨᱮ ᱦᱮᱡ ᱮᱱᱟ᱾ ᱛᱚ ᱟᱨᱦᱚᱸ ᱱᱤᱭᱟᱹ ᱚᱝᱠᱚᱧ ᱞᱟᱹᱭ ᱟᱵᱚᱱᱟ᱾ ᱛᱚ ᱱᱤᱭᱟᱹ ᱞᱮᱠᱟ ᱜᱮ ᱥᱮᱢ ᱡᱚᱛᱚ ᱜᱮ ᱢᱤᱫ ᱜᱮᱭᱟ᱾ ᱛᱚ ᱱᱚᱰᱮ ᱧᱮᱞ ᱯᱮ, 800, ᱟᱜ ᱚᱲᱟᱜ ᱨᱮᱵᱚᱱ ᱟᱹᱜᱩᱭᱟ, ᱤᱨᱟᱹᱞ ᱥᱟᱭᱟᱜ ᱚᱲᱟᱜ ᱨᱮᱵᱚᱱ ᱟᱹᱜᱩᱭᱟ᱾ ᱛᱚ ᱤᱨᱟᱹᱞ ᱥᱟᱭᱟᱜ ᱚᱲᱟᱜ ᱨᱮ ᱪᱮᱫ ᱞᱮᱠᱟ ᱵᱚᱱ ᱟᱹᱜᱩᱭᱟ, ᱚᱱᱟᱜᱮ᱾ ᱛᱚ ᱤᱨᱟᱹᱞ ᱥᱟᱭᱟᱜ ᱚᱲᱟᱜ ᱨᱮᱵᱚᱱ ᱟᱹᱜᱩᱭᱟ᱾ ᱛᱚ ᱱᱚᱰᱮ ᱤᱨᱟᱹᱞᱤᱧ ᱚᱞ ᱠᱮᱫᱟ, 800, 800, ᱦᱮᱸ, 800 ᱢᱟᱱᱮ 800, 800, 78, ᱴᱷᱤᱠ ᱜᱮᱭᱟ᱾ ᱛᱟᱦᱚᱞᱮ ᱪᱮᱫ ᱦᱩᱭᱱᱟ? ᱱᱤᱛᱚᱜ ᱧᱮᱞ ᱯᱮ, ᱱᱚᱰᱮ ᱪᱮᱫ ᱠᱟᱱᱟ? ᱪᱮᱫ ᱢᱮᱱᱟᱜᱼᱟ? 800 ᱨᱮ ᱟᱹᱜᱩᱭ ᱦᱩᱭᱩᱜᱼᱟ᱾ ᱛᱚ ᱤᱨᱟᱹᱞ, ᱦᱟᱱᱟ ᱠᱚ ᱪᱮᱫ ᱞᱮᱠᱟ, ᱚᱱᱟ ᱠᱚ 800 ᱨᱮᱧ ᱟᱹᱜᱩ ᱠᱮᱫᱟ᱾ ᱛᱟᱨᱯᱚᱨᱮ 97, ᱛᱟᱨᱯᱚᱨᱮ 800, ᱦᱮᱸ, 879᱾ ᱱᱤᱛᱚᱜ ᱪᱮᱫ ᱠᱟᱱᱟ? 80 ᱨᱮ ᱟᱹᱜᱩᱭ ᱦᱩᱭᱩᱜᱼᱟ᱾ ᱛᱚ ᱤᱨᱟᱹᱞ ᱡᱩᱫᱤ 10 ᱵᱚᱱ ᱟᱹᱜᱩ ᱞᱮᱠᱷᱟᱡ 700, ᱦᱮᱸ, 89, ᱦᱮᱸ᱾ ᱟᱵᱟᱨ ᱪᱮᱫ ᱦᱩᱭᱱᱟ? 987, 80 ᱨᱮᱵᱚᱱ ᱟᱹᱜᱩ ᱠᱮᱫᱟ, ᱱᱚᱰᱮ 800 ᱨᱮ ᱦᱮᱡ ᱮᱱᱟ᱾ ᱱᱤᱛᱚᱜ 81 ᱨᱮᱧ ᱟᱹᱜᱩᱭᱟ᱾ ᱛᱚ ᱢᱤᱫ ᱨᱮᱧ ᱟᱹᱜᱩ ᱞᱮᱠᱷᱟᱱ 798, ᱦᱮᱸ, ᱟᱵᱟᱨ 978 ᱦᱩᱭᱱᱟ᱾ ᱛᱚ ᱞᱟᱛᱟᱨ ᱨᱮᱭᱟᱜ ᱡᱟᱦᱟᱸ ᱢᱮᱱᱟᱜ, ᱚᱱᱟ ᱫᱚ ᱟᱯᱮ ᱛᱮ ᱠᱚᱨᱟᱣ ᱞᱟᱜᱟᱣ ᱯᱮᱭᱟ᱾ ᱛᱚ ᱪᱮᱛᱟᱱ ᱨᱮ ᱚᱱᱠᱟᱧ ᱠᱚᱨᱟᱣ ᱟᱵᱚᱱ᱾ ᱛᱚ ᱚᱱᱟ ᱪᱮᱫ ᱞᱮᱠᱟ ᱟᱫᱷᱟᱨ ᱛᱮ, ᱚᱱᱟ ᱟᱫᱷᱟᱨ ᱛᱮᱜᱮ ᱞᱟᱛᱟᱨ ᱨᱮᱭᱟᱜ ᱦᱚᱸ ᱠᱚᱨᱟᱣ ᱦᱩᱭᱩᱜᱼᱟ᱾